ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱢᱮᱱᱫᱚ ᱡᱟᱣ ᱫᱤᱱ ᱞᱮᱠᱟᱜᱮ ᱛᱤᱦᱤᱧ ᱦᱚᱸᱵᱚᱱ ᱛᱷᱩᱛᱤᱭᱟ᱾ ᱢᱮᱱᱫᱚ ᱦᱚᱸᱜᱼᱚᱭ ᱡᱮ ᱟᱵᱚᱣᱟᱜ 12 ᱜᱚᱴᱟᱝ ᱪᱟᱸᱫᱚ, ᱴᱷᱤᱠ ᱡᱟᱦᱟᱸ ᱟᱵᱚᱣᱟᱜ ᱫᱟᱸᱥᱟᱭ ᱪᱟᱸᱫᱚ ᱯᱟᱨᱚᱢᱮᱱᱟ, ᱫᱟᱸᱥᱟᱭ ᱪᱟᱸᱫᱚ ᱯᱟᱨᱚᱢ ᱥᱟᱶ ᱥᱟᱶᱛᱮ ᱥᱚᱦᱨᱟᱭ ᱵᱚᱞᱚᱭᱮᱱᱟ᱾ ᱟᱨ ᱱᱚᱣᱟ ᱥᱚᱦᱨᱟᱭ ᱨᱮ ᱥᱟᱱᱛᱟᱲ ᱦᱚᱯᱚᱱ ᱠᱚᱣᱟᱜ ᱢᱚᱱᱮᱨᱮ ᱵᱷᱮᱜᱟᱨ ᱢᱤᱫ ᱨᱟᱹᱥᱠᱟᱹ ᱧᱮᱞ ᱧᱟᱢᱚᱜᱚᱜᱼᱟ, ᱡᱟᱦᱟᱸ ᱨᱮᱱᱟᱜ ᱪᱤᱛᱟᱹᱨ ᱫᱚ ᱚᱲᱟᱜ ᱫᱩᱣᱟᱹᱨ ᱠᱷᱚᱱ ᱮᱛᱚᱦᱚᱵ ᱠᱟᱛᱮ ᱢᱟᱹᱱᱢᱤᱭᱟᱜ ᱢᱚᱱᱮᱨᱮ ᱡᱷᱟᱞᱠᱟᱜᱼᱟ᱾ ᱟᱨ ᱴᱷᱤᱠ ᱪᱮᱫᱟᱜ ᱱᱚᱝᱠᱟᱱᱟᱜ ᱦᱩᱭᱩᱜᱚᱜᱼᱟ? ᱪᱮᱫᱟᱜ ᱥᱮ ᱱᱚᱣᱟ ᱥᱚᱦᱨᱟᱭ ᱪᱟᱸᱫᱳ ᱨᱮᱜᱮ ᱥᱟᱱᱛᱟᱲ ᱦᱚᱯᱚᱱᱟᱜ ᱡᱚᱛᱚ ᱠᱷᱚᱱᱟᱜ ᱢᱟᱨᱟᱝ ᱯᱚᱨᱚᱵᱽ, ᱥᱚᱦᱨᱟᱭ ᱯᱚᱨᱚᱵᱽ, ᱡᱟᱦᱟᱸ ᱫᱚ ᱦᱟᱹᱛᱤ ᱞᱮᱠᱟᱱ ᱥᱚᱦᱨᱟᱭ ᱠᱚ ᱢᱮᱢᱮᱱ ᱠᱟᱱ ᱫᱚ, ᱢᱮᱱᱫᱚ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮ ᱡᱟᱦᱟᱸ ᱴᱷᱮᱱ ᱫᱚ ᱟᱸᱜᱟᱜ ᱠᱟᱱ ᱫᱚ, ᱴᱷᱤᱠ ᱱᱚᱝᱠᱟᱱᱟᱜ ᱢᱤᱫᱴᱟᱝ ᱯᱚᱨᱚᱵᱽ ᱵᱟᱵᱚᱫ ᱛᱮ ᱛᱤᱦᱤᱧ ᱟᱵᱚ ᱵᱚᱱ ᱨᱚᱯᱚᱲᱟ, ᱡᱟᱦᱟᱸ ᱥᱚᱦᱨᱟᱭ ᱨᱮᱱᱟᱜ ᱥᱮᱨᱮᱧ ᱥᱮ ᱱᱚᱣᱟ ᱨᱮᱱᱟᱜ ᱡᱟᱦᱟᱸ ᱯᱷᱮᱰᱟᱛ, ᱚᱱᱟ ᱯᱷᱮᱰᱟᱛ ᱠᱷᱚᱱ ᱮᱛᱚᱦᱚᱵ ᱠᱟᱛᱮ ᱱᱤᱛ ᱦᱟᱹᱵᱤᱡ ᱮᱠᱫᱚᱢ ᱢᱚᱬᱮ ᱥᱤᱧ ᱢᱚᱬᱮ ᱧᱤᱫᱟᱹ ᱵᱟᱵᱚᱫ ᱛᱮᱵᱚᱱ ᱛᱷᱩᱛᱤᱭᱟ᱾ ᱟᱨ ᱟᱵᱚ ᱱᱚᱣᱟ ᱛᱷᱩᱛᱤ ᱵᱟᱵᱚᱫ ᱛᱮ ᱟᱵᱚ ᱮᱠᱫᱚᱢ ᱱᱚᱰᱮ ᱜᱟᱹᱠᱷᱩᱲᱟᱱ ᱜᱚᱢᱠᱮ ᱵᱚᱱ ᱧᱟᱢ ᱟᱠᱟᱫᱮᱭᱟ, ᱡᱚᱭᱨᱟᱢ ᱢᱩᱨᱢᱩ᱾ ᱚᱱᱟ ᱥᱟᱶ ᱥᱟᱶᱛᱮ ᱱᱚᱰᱮ ᱟᱵᱚ ᱵᱚᱱ ᱧᱟᱢ ᱟᱠᱟᱫᱮᱭᱟ ᱟᱨᱚ ᱢᱤᱫ ᱜᱟᱹᱠᱷᱩᱲᱟᱱ, ᱡᱟᱦᱟᱸᱭᱟᱜ ᱥᱮᱨᱮᱧ ᱨᱟᱹᱲ ᱨᱟᱦᱟ ᱦᱟᱸᱜ ᱟᱵᱚ ᱵᱚᱱ ᱟᱸᱡᱚᱢᱟ, ᱞᱚᱠᱠᱷᱤᱠᱟᱱᱛᱚ ᱴᱩᱰᱩ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱮᱸᱰᱮᱠᱷᱟᱱ ᱪᱚᱞᱚ ᱟᱵᱚᱣᱟᱜ ᱛᱷᱩᱛᱤ ᱵᱚᱱ ᱮᱛᱚᱦᱚᱵ ᱞᱮᱜᱮ᱾ ᱯᱳᱭᱞᱳ ᱠᱟᱛᱷᱟ, ᱱᱚᱰᱮ ᱟᱭᱢᱟ ᱚᱠᱛᱚ ᱥᱮ ᱟᱭᱢᱟ ᱞᱮᱠᱟᱱᱟᱜ ᱠᱟᱛᱷᱟ ᱟᱸᱡᱚᱢᱚᱜᱼᱟ, ᱥᱚᱦᱨᱟᱭ ᱦᱚᱸ ᱟᱸᱡᱚᱢᱚᱜᱼᱟ, ᱥᱚᱨᱦᱟᱭ ᱦᱚᱸ ᱟᱸᱡᱚᱢᱚᱜᱼᱟ᱾ ᱟᱫᱚ ᱥᱚᱨᱦᱟᱭ ᱥᱮ ᱥᱚᱦᱨᱟᱭ, ᱯᱳᱭᱞᱳ ᱱᱚᱰᱮ ᱠᱷᱚᱱᱟᱜ ᱤᱧ ᱮᱦᱚᱵᱟ᱾ ᱡᱚᱦᱟᱨ ᱜᱮ ᱜᱚᱢᱠᱮ᱾ ᱥᱚᱦᱨᱟᱭ ᱟᱨ ᱥᱚᱨᱦᱟᱭ, ᱱᱚᱣᱟ ᱵᱤᱱ ᱞᱟᱹᱭ ᱦᱚᱪᱚᱭᱮᱫᱟ ᱛᱚ? ᱟᱵᱚᱣᱟᱜ ᱫᱚ ᱥᱚᱨᱦᱟᱭ ᱠᱟᱱᱟ᱾ ᱦᱮᱸ, ᱱᱚᱣᱟ ᱥᱚᱨᱦᱟᱭ ᱫᱚ, ᱱᱚᱣᱟ ᱫᱚ ᱟᱵᱚᱣᱟᱜ ᱦᱟᱱᱮ ᱡᱟᱱᱟᱢ ᱥᱮ ᱥᱤᱨᱡᱚᱱ ᱯᱷᱮᱰᱟᱛ ᱠᱷᱚᱱ ᱜᱮ ᱱᱚᱣᱟ ᱫᱚ ᱮᱦᱚᱵ ᱠᱟᱱᱟ᱾ ᱱᱚᱝᱠᱟ ᱮᱦᱚᱵ ᱟᱠᱟᱱᱟ ᱡᱮ ᱥᱮᱫᱟᱭ ᱦᱟᱯᱲᱟᱢ ᱠᱚ ᱟᱹᱜᱤᱞ ᱠᱚᱠᱚ ᱞᱟᱹᱭ ᱟᱹᱜᱩ ᱟᱠᱟᱫ ᱛᱟᱵᱚᱱᱟ, ᱥᱮᱠᱚ ᱛᱷᱩᱛᱤ ᱟᱹᱜᱩ ᱠᱟᱣᱫᱟ᱾ ᱚᱛ ᱡᱚᱱᱚᱢ ᱫᱷᱚᱨᱢᱚ ᱫᱷᱩᱵᱤ ᱡᱟᱱᱟᱢ᱾ ᱫᱷᱩᱵᱤ ᱡᱟᱱᱟᱢ ᱫᱷᱚᱨᱢᱚ ᱢᱟᱹᱱᱢᱤ ᱡᱟᱱᱟᱢ᱾ ᱢᱟᱹᱱᱢᱤ ᱡᱟᱱᱟᱢ ᱫᱷᱚᱨᱢᱚ ᱜᱟᱹᱭ ᱡᱟᱱᱟᱢ᱾ ᱜᱟᱹᱭ ᱡᱟᱱᱟᱢ ᱫᱷᱚᱨᱢᱚ ᱠᱮᱭᱚ ᱥᱟᱹᱨᱤ ᱥᱟᱹᱨᱤ᱾ ᱱᱚᱜᱼᱚ ᱱᱚᱝᱠᱟ ᱠᱚ ᱛᱷᱩᱛᱤ ᱟᱠᱟᱫ ᱛᱟᱵᱚᱱᱟ ᱥᱤᱨᱡᱚᱱ ᱠᱷᱚᱱᱟᱜ ᱜᱮ ᱡᱟᱹᱱᱤᱡ ᱠᱷᱟᱱ᱾ ᱱᱚᱣᱟ ᱥᱚᱨᱦᱟᱭ ᱥᱮ ᱱᱚᱣᱟ ᱥᱤᱨᱡᱚᱱ ᱫᱚ ᱟᱵᱚ ᱠᱷᱮᱨᱣᱟᱞ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱞᱮᱠᱟᱛᱮ ᱟᱹᱰᱤ ᱵᱷᱟᱜᱮ, ᱟᱹᱰᱤ ᱱᱟᱯᱟᱭ, ᱟᱹᱰᱤ ᱥᱩᱞᱩᱠ, ᱟᱹᱰᱤ ᱨᱟᱹᱥᱠᱟᱹ ᱛᱮ ᱛᱮᱭᱟᱨ ᱥᱟᱹᱛ ᱟᱠᱟᱱᱟ᱾ ᱟᱹᱜᱤᱞ ᱦᱟᱯᱲᱟᱢ ᱠᱚ, ᱟᱹᱜᱤᱞ ᱦᱟᱯᱲᱟᱢ ᱠᱚ ᱟᱠᱚᱨᱮᱱ ᱫᱷᱚᱨᱚᱢ ᱵᱚᱸᱜᱟ ᱵᱩᱨᱩ ᱥᱟᱶ ᱠᱤᱨᱤᱭᱟᱹ ᱫᱚᱦᱚ ᱠᱟᱛᱮ ᱱᱟᱹᱴᱩᱣᱟᱹ ᱥᱩᱛᱟᱹᱢ ᱛᱮ ᱛᱚᱞ ᱛᱩᱞᱟᱹᱢ ᱠᱟᱛᱮ ᱱᱚᱣᱟ ᱫᱷᱚᱨᱚᱢ ᱠᱚ ᱛᱚᱞ ᱟᱸᱴ ᱠᱟᱫᱟ᱾ ᱱᱚᱣᱟ ᱛᱚᱞ ᱫᱚ ᱛᱤᱥ ᱦᱚᱸ ᱵᱟᱝ ᱛᱚᱯᱟᱜᱚᱜᱼᱟ᱾ ᱱᱚᱣᱟ ᱥᱚᱨᱦᱟᱭ ᱫᱚ ᱞᱟᱹᱭ ᱡᱚᱝ ᱥᱮ ᱟᱸᱡᱚᱢ ᱡᱚᱝ ᱫᱚ ᱟᱹᱰᱤ ᱦᱩᱰᱤᱧ ᱢᱟᱪᱷᱟ ᱛᱮ ᱵᱩᱡᱷᱟᱹᱜᱼᱟ᱾ ᱡᱩᱫᱤ ᱟᱵᱚ ᱥᱟᱱᱛᱟᱲ ᱱᱚᱣᱟ ᱥᱚᱨᱦᱟᱭ ᱫᱚ ᱚᱠᱟ ᱠᱷᱚᱱ ᱦᱮᱡ ᱮᱱᱟ, ᱪᱮᱫᱟᱜ ᱵᱚᱱ ᱥᱚᱨᱦᱟᱭᱚᱜᱼᱟ, ᱦᱚᱸᱜᱼᱚ ᱱᱚᱣᱟ ᱥᱚᱨᱦᱟᱭ ᱫᱚ ᱦᱚᱸᱜᱼᱚᱭ ᱚᱠᱟ ᱨᱮᱵᱚᱱ ᱵᱚᱸᱜᱟ ᱵᱩᱨᱩᱭᱟ? ᱵᱚᱸᱜᱟ ᱵᱩᱨᱩ ᱫᱚ ᱟᱵᱚᱣᱟᱜ ᱫᱚ ᱠᱳᱱᱳ ᱡᱟᱦᱮᱨ ᱦᱚᱸ ᱵᱟᱹᱱᱩᱜᱼᱟ ᱟᱨ ᱛᱷᱟᱱ ᱵᱟᱛᱷᱟᱱ ᱦᱚᱸ ᱵᱟᱹᱱᱩᱜᱼᱟ᱾ ᱱᱚᱣᱟ ᱫᱚ ᱥᱚᱨᱦᱟᱭ ᱨᱮᱭᱟᱜ ᱵᱚᱸᱜᱟ ᱵᱩᱨᱩ ᱫᱚᱵᱚᱱ ᱢᱮᱛᱟᱜ ᱠᱟᱱᱟ ᱜᱚᱴ ᱵᱚᱸᱜᱟ ᱥᱮ ᱜᱚᱴ ᱯᱩᱡᱟᱹ᱾ ᱜᱚᱴ ᱨᱮᱫᱚ ᱚᱠᱚᱭ ᱠᱚ ᱛᱟᱦᱮᱱᱟ? ᱢᱟᱹᱱᱢᱤ ᱠᱚ ᱜᱚᱴᱚᱜᱼᱟ ᱥᱮ ᱰᱟᱝᱨᱤ ᱠᱟᱰᱟ ᱵᱚᱱ ᱜᱚᱴ ᱠᱚᱣᱟ? ᱦᱚᱸᱜᱼᱚᱭ ᱡᱮ ᱰᱟᱝᱨᱤ ᱠᱟᱰᱟ ᱢᱤᱦᱩ ᱢᱮᱨᱚᱢ ᱡᱟᱦᱟᱸ ᱴᱷᱮᱡ ᱟᱲᱟᱜ, ᱡᱚᱠᱷᱚᱱ ᱜᱚᱲᱟ ᱠᱷᱚᱱ ᱠᱚ ᱟᱲᱟᱜ ᱤᱫᱤ ᱠᱚᱣᱟ, ᱚᱱᱮ ᱩᱱ ᱥᱚᱢᱚᱭ ᱡᱟᱦᱟᱸ ᱴᱷᱮᱡ ᱠᱚ ᱜᱚᱴ ᱠᱚᱣᱟ, ᱟᱨ ᱵᱤᱨ ᱵᱩᱨᱩ ᱠᱷᱚᱱ ᱟᱹᱛᱤᱧ ᱠᱟᱛᱮ ᱛᱟᱨᱟᱥᱤᱧ ᱚᱠᱛᱚ ᱡᱚᱠᱷᱚᱱ ᱚᱲᱟᱜ ᱠᱚ ᱟᱹᱜᱩ ᱠᱚᱣᱟ, ᱩᱱ ᱥᱚᱢᱚᱭ ᱦᱚᱸ ᱚᱸᱰᱮ ᱜᱚᱴ ᱠᱟᱛᱮ, ᱞᱮᱠᱷᱟ ᱜᱩᱴ ᱠᱟᱛᱮ ᱠᱚ ᱚᱲᱟᱜ ᱠᱚ ᱟᱹᱜᱩ ᱠᱚᱣᱟ᱾ ᱦᱚᱸᱜᱼᱚ ᱱᱚᱣᱟ ᱜᱚᱴ ᱨᱮᱜᱮ ᱟᱵᱚᱣᱟᱜ ᱜᱚᱴ ᱯᱩᱡᱟᱹ ᱫᱚ᱾ ᱟᱨ ᱚᱱᱟ ᱜᱚᱴ ᱵᱟᱵᱚᱱ ᱯᱩᱡᱟᱹ ᱞᱮᱠᱷᱟᱱ ᱦᱚᱸᱜᱼᱚᱭ ᱡᱟᱦᱟᱸ ᱥᱚᱨᱦᱟᱭ ᱵᱚᱱ ᱞᱟᱹᱭ, ᱥᱚᱨᱦᱟᱭ ᱦᱚᱸ ᱵᱟᱝ ᱦᱩᱭᱩᱜᱼᱟ᱾ ᱥᱮ ᱵᱟᱵᱚᱱ ᱢᱮᱱ ᱫᱟᱲᱮᱭᱟᱜᱼᱟ ᱡᱮ ᱟᱞᱮ ᱞᱮ ᱥᱚᱨᱦᱟᱭᱚᱜ ᱠᱟᱱᱟ ᱜᱚᱴ ᱯᱩᱡᱟᱹ ᱟᱹᱣᱨᱤ ᱦᱩᱭ ᱫᱷᱟᱹᱵᱤᱡ᱾ ᱛᱟᱦᱚᱞᱮ ᱟᱫᱚ ᱦᱚᱸᱜᱼᱚᱭ ᱡᱮ ᱜᱚᱴ ᱯᱩᱡᱟᱹ, ᱜᱚᱴ ᱯᱩᱡᱟᱹ ᱚᱠᱛᱚ ᱦᱚᱸᱜᱼᱚ ᱱᱚᱝᱠᱟ ᱥᱮᱨᱮᱧ ᱛᱟᱞᱟ ᱛᱮᱠᱚ ᱛᱷᱩᱛᱤ ᱠᱟᱣᱫᱟ᱾ ᱚᱱᱟ ᱥᱮᱨᱮᱧ ᱫᱚ ᱤᱧᱟᱹᱜ ᱫᱚ ᱨᱟᱦᱟ ᱠᱚ ᱵᱟᱝ ᱡᱩᱛ ᱠᱷᱟᱹᱛᱤᱨ ᱟᱨ ᱵᱚᱭᱚᱥ ᱦᱚᱧ ᱵᱚᱭᱚᱥ ᱠᱟᱱᱟ, ᱚᱱᱟᱛᱮ ᱦᱚᱸᱜᱼᱚ ᱱᱚᱣᱟ ᱥᱮᱨᱮᱧ ᱜᱮ ᱞᱚᱠᱠᱷᱤᱠᱟᱱᱛᱚ ᱴᱩᱰᱩ ᱜᱚᱢᱠᱮ ᱵᱟᱱᱟᱢ ᱟᱛᱮ ᱥᱮᱨᱮᱧ ᱟᱸᱡᱚᱢ ᱟᱵᱚᱱ ᱠᱟᱱᱟᱭ᱾ ᱡᱚᱦᱟᱨ ᱜᱮ ᱜᱚᱢᱠᱮ᱾ ᱚᱠᱟᱨᱮ ᱫᱚ ᱡᱟᱱᱟᱢ ᱞᱮᱱᱟ, ᱚᱠᱟᱨᱮ ᱫᱚ ᱡᱟᱱᱟᱢ ᱞᱮᱱᱟ, ᱚᱠᱟᱨᱮ ᱫᱚ ᱢᱟᱹᱱᱢᱤ ᱫᱚᱠᱚ ᱡᱟᱱᱟᱢ ᱞᱮᱱᱟ, ᱚᱠᱟᱨᱮ ᱫᱚ, ᱚᱠᱟᱨᱮ ᱫᱚ ᱜᱟᱹᱭ ᱫᱚᱠᱚ ᱡᱟᱱᱟᱢ ᱞᱮᱱᱟ᱾ ᱚᱠᱟᱨᱮ ᱫᱚ, ᱚᱠᱟᱨᱮ ᱫᱚ ᱜᱟᱹᱭ ᱫᱚᱠᱚ ᱡᱟᱱᱟᱢ ᱞᱮᱱᱟ᱾ ᱦᱤᱦᱤᱲᱤ ᱨᱮᱫᱚ ᱢᱟᱹᱱᱢᱤ ᱫᱚᱠᱚ ᱡᱟᱱᱟᱢ ᱞᱮᱱᱟ᱾ ᱦᱤᱦᱤᱲᱤ ᱨᱮᱫᱚ ᱢᱟᱹᱱᱢᱤ ᱫᱚᱠᱚ ᱡᱟᱱᱟᱢ ᱞᱮᱱᱟ᱾ ᱯᱤᱯᱤᱲᱤ ᱨᱮ, ᱯᱤᱯᱤᱲᱤ ᱨᱮᱫᱚ ᱜᱟᱹᱭ ᱫᱚᱠᱚ ᱵᱩᱥᱟᱹᱲ ᱞᱮᱱᱟ᱾ ᱯᱤᱯᱤᱲᱤ ᱨᱮ, ᱯᱤᱯᱤᱲᱤ ᱨᱮᱫᱚ ᱜᱟᱹᱭ ᱫᱚᱠᱚ ᱵᱩᱥᱟᱹᱲ ᱞᱮᱱᱟ᱾ ᱪᱮᱫ ᱞᱟᱹᱜᱤᱫ ᱢᱟᱹᱱᱢᱤ ᱫᱚᱠᱚ ᱡᱟᱱᱟᱢ ᱞᱮᱱᱟ? ᱪᱮᱫ ᱞᱟᱹᱜᱤᱫ ᱢᱟᱹᱱᱢᱤ ᱫᱚᱠᱚ ᱡᱟᱱᱟᱢ ᱞᱮᱱᱟ? ᱪᱮᱫ ᱞᱟᱹᱜᱤᱫ, ᱪᱮᱫ ᱞᱟᱹᱜᱤᱫ ᱜᱟᱹᱭ ᱫᱚᱠᱚ ᱵᱩᱥᱟᱹᱲ ᱞᱮᱱᱟ? ᱪᱮᱫ ᱞᱟᱹᱜᱤᱫ, ᱪᱮᱫ ᱞᱟᱹᱜᱤᱫ ᱜᱟᱹᱭ ᱫᱚᱠᱚ ᱵᱩᱥᱟᱹᱲ ᱞᱮᱱᱟ? ᱫᱤᱥᱚᱢ ᱥᱟᱡᱟᱣ ᱞᱟᱹᱜᱤᱫ ᱢᱟᱹᱱᱢᱤ ᱫᱚᱠᱚ ᱡᱟᱱᱟᱢ ᱞᱮᱱᱟ᱾ ᱫᱤᱥᱚᱢ ᱥᱟᱡᱟᱣ ᱞᱟᱹᱜᱤᱫ ᱢᱟᱹᱱᱢᱤ ᱫᱚᱠᱚ ᱡᱟᱱᱟᱢ ᱞᱮᱱᱟ᱾ ᱫᱤᱥᱚᱢ ᱫᱚᱦᱚᱭ, ᱫᱤᱥᱚᱢ ᱫᱚᱦᱚᱭ ᱞᱟᱹᱜᱤᱫ ᱜᱟᱹᱭ ᱫᱚᱠᱚ ᱵᱩᱥᱟᱹᱲ ᱞᱮᱱ᱾ ᱫᱤᱥᱚᱢ ᱫᱚᱦᱚᱭ, ᱫᱤᱥᱚᱢ ᱫᱚᱦᱚᱭ ᱞᱟᱹᱜᱤᱫ ᱜᱟᱹᱭ ᱫᱚᱠᱚ ᱵᱩᱥᱟᱹᱲ ᱞᱮᱱᱟ᱾ ᱟᱹᱰᱤ ᱱᱟᱯᱟᱭ ᱢᱤᱫᱴᱟᱝ ᱥᱮᱨᱮᱧ ᱟᱵᱚ ᱵᱚᱱ ᱟᱸᱡᱚᱢ ᱠᱮᱫᱟ, ᱮᱠᱫᱚᱢ ᱯᱷᱮᱰᱟᱛ ᱩᱛᱟᱹᱨ ᱨᱮᱱᱟᱜ ᱠᱟᱛᱷᱟ᱾ ᱮᱱᱛᱮ ᱠᱷᱟᱱ ᱟᱸᱡᱚᱢ ᱠᱮᱫᱟ ᱵᱚᱱ ᱟᱹᱰᱤ ᱱᱟᱯᱟᱭ ᱢᱤᱫᱴᱟᱝ ᱥᱮᱨᱮᱧ, ᱢᱮᱱᱠᱷᱟᱱ ᱱᱚᱣᱟ ᱥᱮᱨᱮᱧ ᱨᱮᱱᱟᱜ ᱦᱚᱸ ᱠᱟᱹᱴᱤᱡ ᱵᱷᱮᱫ ᱵᱷᱟᱸᱜᱟᱣ ᱨᱮᱱᱟᱜ ᱦᱚᱸ ᱞᱟᱹᱠᱛᱤ ᱢᱮᱱᱟᱜᱼᱟ ᱥᱮ ᱵᱟᱰᱟᱭ ᱨᱮᱱᱟᱜ ᱦᱚᱸ ᱞᱟᱹᱠᱛᱤ ᱢᱮᱱᱟᱜᱼᱟ᱾ ᱛᱟᱦᱞᱮ ᱱᱚᱣᱟ ᱥᱮᱨᱮᱧ ᱨᱮᱱᱟᱜ ᱵᱷᱮᱫ ᱫᱚ ᱪᱮᱫ ᱠᱟᱱᱟ, ᱪᱮᱫ ᱢᱮᱱᱚᱜᱚᱜ ᱠᱟᱱᱟ? ᱱᱚᱣᱟ ᱢᱮᱱᱮᱫ ᱛᱮᱫ ᱫᱚ ᱦᱩᱭᱩᱜ ᱠᱟᱱᱟ, ᱦᱟᱱᱮ ᱚᱱᱟ ᱯᱳᱭᱞᱳ ᱨᱮ ᱮᱦᱚᱵ ᱨᱮᱜᱮᱧ ᱞᱟᱹᱭ ᱠᱟᱫ, ᱚᱛ ᱡᱟᱱᱟᱢ ᱫᱷᱚᱨᱢᱚ, ᱫᱷᱩᱵᱤ ᱡᱟᱱᱟᱢ, ᱫᱷᱩᱵᱤ ᱡᱟᱱᱟᱢ ᱫᱷᱚᱨᱢᱚ, ᱜᱟᱹᱭ ᱡᱟᱱᱟᱢ, ᱜᱟᱹᱭ ᱡᱟᱱᱟᱢ ᱫᱷᱚᱨᱢᱚ, ᱢᱟᱹᱱᱢᱤ ᱡᱟᱱᱟᱢ, ᱠᱤᱭᱚ ᱥᱟᱹᱨᱤ ᱞᱚ ᱥᱟᱹᱨᱤ᱾ ᱦᱚᱸᱜᱼᱚᱭ ᱛᱮᱦᱮᱧ ᱦᱚᱸᱜᱼᱚᱭ ᱥᱮᱨᱮᱧ ᱨᱟᱦᱟ ᱛᱮᱵᱚᱱ ᱟᱸᱡᱚᱢ ᱠᱮᱫᱟ ᱡᱮ ᱪᱮᱛᱮ ᱞᱟᱹᱜᱤᱫ ᱢᱟᱹᱱᱢᱤ ᱠᱚ ᱡᱟᱱᱟᱢ ᱞᱮᱱ ᱟᱨ ᱪᱮᱛᱮ ᱞᱟᱹᱜᱤᱫ ᱜᱟᱹᱭ ᱫᱚᱠᱚ ᱵᱩᱥᱟᱹᱲ ᱞᱮᱱ᱾ ᱦᱚᱸᱜᱼᱚᱭ ᱜᱟᱹᱭ ᱥᱩᱫᱷᱩ ᱢᱟᱹᱱᱢᱤ ᱮᱠᱞᱟ ᱵᱚᱱ ᱡᱟᱱᱟᱢ ᱠᱚᱜᱼᱟ, ᱥᱮ ᱥᱤᱨᱡᱚᱱ ᱨᱮ ᱢᱟᱹᱱᱢᱤ ᱮᱠᱞᱟ ᱜᱮᱵᱚᱱ ᱥᱤᱨᱡᱚᱱ ᱠᱚᱜᱼᱟ, ᱡᱩᱫᱤ ᱜᱟᱹᱭ ᱵᱟᱠᱚ ᱛᱟᱦᱮᱸ ᱠᱚᱜᱼᱟ, ᱛᱟᱦᱚᱞᱮ ᱱᱤᱛᱚᱜ ᱟᱵᱚ ᱥᱩᱫᱷᱩ ᱥᱟᱱᱛᱟᱲᱟᱜ ᱫᱷᱚᱨᱚᱢ ᱠᱟᱹᱢᱤ ᱨᱮᱫᱚ ᱵᱟᱝ, ᱵᱟᱝᱜᱟᱞᱤ ᱠᱚᱣᱟᱜ ᱫᱷᱚᱨᱚᱢ ᱠᱟᱹᱢᱤ ᱨᱮᱦᱚᱸ, ᱟᱵᱚᱣᱟᱜ ᱠᱟᱹᱢᱤ ᱨᱮᱦᱚᱸ ᱩᱱᱠᱩ ᱜᱟᱹᱭᱟᱜ ᱤᱡ ᱛᱮᱜᱮ ᱱᱤᱛᱚᱜ ᱡᱟᱦᱟᱸ ᱜᱮᱵᱚᱱ ᱠᱟᱹᱢᱤᱭᱟ, ᱩᱱᱠᱩᱣᱟᱜ ᱤᱡ ᱜᱮ ᱢᱟᱲᱟᱝ ᱨᱮ ᱞᱟᱜᱟᱜ ᱠᱟᱱᱟ᱾ ᱩᱱᱠᱩ ᱤᱡ ᱛᱮ ᱵᱟᱵᱚᱱ ᱪᱷᱚᱸᱪ ᱞᱮᱠᱷᱟᱱ, ᱵᱟᱵᱚᱱ ᱜᱮᱡ ᱜᱩᱨᱤᱡ ᱞᱮᱠᱷᱟᱱ, ᱟᱵᱚᱨᱮᱱ ᱵᱚᱸᱜᱟ ᱵᱩᱨᱩ ᱦᱚᱸ ᱥᱩᱫᱽᱫᱷᱚ ᱵᱟᱠᱚ ᱢᱚᱱᱮᱭᱟ ᱟᱨ ᱟᱵᱚ ᱦᱚᱸ ᱵᱟᱵᱚᱱ ᱛᱟᱦᱮᱸ ᱫᱟᱲᱮᱭᱟᱜᱼᱟ᱾ ᱦᱚᱸᱜᱼᱚᱭ ᱱᱤᱛᱚᱜ ᱫᱚ ᱟᱫᱚ ᱚᱛ ᱡᱟᱱᱟᱢ ᱦᱩᱭᱱᱟ, ᱫᱷᱩᱵᱤ ᱡᱟᱱᱟᱢ ᱦᱩᱭᱱᱟ᱾ ᱢᱟᱹᱱᱢᱤ ᱫᱚ ᱥᱩᱫᱷᱩ ᱛᱚ ᱥᱟᱡᱟᱣ ᱠᱟᱫᱟ ᱵᱚᱱ, ᱟᱨ ᱜᱟᱹᱭ ᱠᱚᱫᱚ ᱢᱟᱹᱱᱢᱤ ᱫᱚᱦᱚ ᱠᱟᱫᱟ, ᱫᱷᱟᱹᱨᱛᱤ ᱠᱚ ᱫᱚᱦᱚ ᱠᱟᱫᱟ᱾ ᱟᱫᱚ ᱦᱚᱸᱜᱼᱚ ᱱᱚᱝᱠᱟ ᱠᱟᱛᱮ ᱟᱵᱚᱣᱟᱜ ᱥᱚᱨᱦᱟᱭ ᱨᱮᱭᱟᱜ ᱯᱷᱮᱰᱟᱛ, ᱟᱫᱚ ᱦᱟᱱᱮ ᱜᱚᱴ ᱯᱩᱡᱟᱹ ᱛᱟᱵᱚᱱ, ᱚᱱᱟ ᱜᱚᱴ ᱡᱟᱦᱟᱸ ᱴᱷᱮᱡ ᱰᱟᱹᱝᱨᱤ ᱠᱚ ᱜᱚᱴᱚᱜᱼᱟ, ᱚᱸᱰᱮ ᱵᱚᱱ ᱜᱚᱴᱟ 16 ᱟᱱᱟ ᱢᱟᱹᱡᱷᱤ ᱜᱚᱰᱮᱛ ᱟᱛᱮ ᱱᱟᱭᱠᱮ ᱵᱟᱵᱟ ᱵᱚᱱ ᱥᱩᱛᱩᱜ ᱤᱫᱤᱭᱮᱭᱟ᱾ ᱩᱱᱤᱭᱟᱜ ᱮᱛᱚᱢ ᱛᱤᱨᱮ ᱞᱚᱴᱟ ᱫᱟᱜ ᱛᱟᱦᱮᱱ ᱛᱟᱭᱟ, ᱠᱚᱧᱮ ᱛᱤᱨᱮ ᱱᱟᱣᱟ ᱦᱟᱴᱟᱜ ᱨᱮ ᱟᱭᱟᱜ ᱵᱚᱸᱜᱟ ᱥᱟᱡᱽ ᱥᱟᱯᱟᱵ ᱛᱟᱦᱮᱱ ᱛᱟᱭᱟ᱾ ᱚᱱᱟ ᱜᱚᱴ ᱨᱮ ᱥᱮᱱ ᱠᱟᱛᱮ ᱵᱮᱲᱟ ᱨᱟᱠᱟᱵ ᱥᱮᱫ ᱥᱟᱢᱟᱝ ᱠᱟᱛᱮ ᱱᱟᱭᱠᱮ ᱵᱟᱵᱟ ᱩᱱᱠᱩ ᱜᱟᱹᱭᱟᱜ ᱤᱡ ᱛᱮᱜᱮ ᱯᱨᱚᱛᱷᱚᱢᱮ ᱪᱷᱚᱸᱪᱟᱭ᱾ ᱪᱷᱚᱸᱪ ᱯᱩᱨᱟᱹᱣ ᱠᱟᱛᱮ ᱛᱟᱨᱯᱚᱨᱮ ᱢᱤᱛᱷᱤ ᱠᱚᱭ ᱮᱢᱟᱜᱼᱟ, ᱫᱷᱩᱯᱮ ᱡᱮᱨᱮᱫᱟ, ᱛᱟᱨᱯᱚᱨᱮ ᱥᱩᱱᱩᱢ ᱥᱤᱸᱫᱩᱨ ᱩᱱᱠᱩ ᱵᱚᱸᱜᱟ ᱵᱩᱨᱩ, ᱜᱚᱰ ᱵᱚᱸᱜᱟ ᱨᱮ, ᱜᱚᱰ ᱵᱚᱸᱜᱟ ᱵᱩᱨᱩ ᱧᱩᱛᱩᱢ ᱛᱮ ᱚᱸᱰᱮ ᱯᱩᱡᱟᱹ ᱵᱚᱱ ᱮᱦᱚᱵᱟ᱾ ᱟᱫᱚ ᱚᱱᱮ ᱚᱸᱰᱮ ᱠᱷᱚᱱᱟᱜ ᱟᱵᱚᱣᱟᱜ ᱚᱱᱟ ᱥᱚᱨᱦᱟᱭ ᱠᱟᱛᱷᱟ ᱫᱚ, ᱥᱚᱨᱦᱟᱭ ᱫᱚ ᱚᱱᱮ ᱚᱸᱰᱮ ᱠᱷᱚᱱ ᱜᱮ ᱟᱵᱚᱣᱟᱜ ᱯᱷᱮᱰᱟᱛ᱾ ᱟᱫᱚ ᱱᱚᱜᱼᱚ ᱱᱚᱣᱟ ᱯᱷᱮᱰᱟᱛ ᱴᱷᱮᱡ ᱠᱷᱚᱱ ᱜᱮ ᱥᱚᱨᱦᱟᱭ ᱫᱚ ᱟᱵᱚ ᱵᱟᱹᱭ ᱵᱟᱹᱭ ᱛᱮ ᱚᱱᱮ ᱱᱟᱣᱟ ᱦᱟᱴᱟᱜ ᱛᱮ, ᱛᱩᱢᱫᱟᱜ ᱴᱟᱢᱟᱠ ᱟᱛᱮ ᱵᱚᱱ, ᱟᱨ ᱚᱱᱟ ᱥᱟᱹᱜᱩᱱ ᱞᱚᱴᱟ ᱫᱟᱜ ᱦᱚᱸᱵᱚᱱ ᱞᱟᱹᱭᱟ, ᱵᱟᱝᱠᱷᱟᱱ ᱥᱟᱹᱜᱩᱱ ᱴᱷᱤᱞᱤ ᱫᱟᱜ, ᱦᱮᱸ, ᱴᱷᱤᱞᱤ ᱫᱟᱜ ᱛᱮᱵᱚᱱ ᱥᱚᱨᱦᱟᱭ ᱫᱚ ᱵᱟᱹᱭ ᱵᱟᱹᱭ ᱛᱮ ᱟᱫᱚ ᱵᱚᱱ ᱚᱸᱰᱮ ᱵᱚᱱ ᱫᱟᱨᱟᱢ ᱟᱹᱜᱩᱭᱮᱭᱟ᱾ ᱚᱠᱟ ᱛᱮᱵᱚᱱ ᱫᱟᱨᱟᱢ ᱟᱹᱜᱩᱭᱮᱭᱟ? ᱟᱵᱚᱣᱟᱜ ᱛᱟᱞᱟ ᱠᱩᱞᱦᱤ ᱛᱮ᱾ ᱚᱱᱟ ᱛᱟᱞᱟ ᱠᱩᱞᱦᱤ ᱨᱮ ᱡᱚᱠᱷᱚᱱ ᱵᱚᱱ ᱟᱹᱜᱩᱭᱮ, ᱚᱱᱮ ᱩᱱ ᱥᱚᱢᱚᱭ ᱢᱟᱹᱱᱢᱤ ᱠᱚ ᱠᱩᱞᱤᱭᱮᱭᱟ, ᱥᱚᱨᱦᱟᱭ ᱠᱚ ᱠᱩᱞᱤᱭᱮᱭᱟ, "ᱚᱠᱟ ᱨᱮᱫᱚᱢ ᱛᱟᱦᱮᱸ ᱠᱟᱱᱟ, ᱦᱮᱸ, ᱥᱟᱹᱨᱤ ᱥᱚᱨᱦᱟᱭ ᱫᱚ?" ᱟᱫᱚ ᱱᱚᱣᱟ, ᱟᱫᱚ ᱢᱚᱪᱟᱛᱮ ᱡᱩᱫᱤᱧ ᱞᱟᱹᱭᱟ, ᱛᱷᱩᱛᱤ ᱞᱮᱠᱟᱛᱤᱧ ᱞᱟᱹᱭᱟ, ᱚᱱᱟ ᱫᱚ ᱠᱟᱹᱴᱤᱡ ᱥᱟᱵᱟᱜ ᱧᱚᱜ ᱜᱮ ᱟᱹᱭᱠᱟᱹᱜᱼᱟ᱾ ᱚᱱᱟᱛᱮ ᱨᱟᱦᱟ ᱛᱮᱜᱮ ᱱᱩᱭ ᱞᱚᱠᱠᱷᱤᱠᱟᱱᱛᱚ ᱵᱟᱹᱵᱩᱭ ᱢᱮᱱᱟᱭ ᱛᱟᱵᱚᱱᱟ, ᱩᱱᱤᱜᱮ ᱠᱟᱹᱴᱤᱡ ᱨᱟᱦᱟ ᱛᱮ ᱞᱟᱹᱭ ᱟᱛᱟᱵᱚᱱ ᱠᱟᱱᱟᱭ᱾ ᱩᱢᱤᱱᱤ ᱫᱤᱱ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱩᱢᱤᱱᱤ ᱫᱤᱱ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚᱢ ᱟᱸᱜᱟᱱ ᱟᱹᱭᱩᱵ ᱞᱮᱱ? ᱚᱠᱟ ᱨᱮᱫᱚᱢ ᱛᱟᱦᱮᱸ ᱠᱟᱱ? ᱚᱠᱟ ᱨᱮᱫᱚᱢ ᱟᱸᱜᱟᱱ ᱟᱹᱭᱩᱵ ᱞᱮᱱ? ᱵᱟᱹᱫᱽ ᱵᱟᱹᱭᱦᱟᱹᱲ ᱛᱟᱞᱟ ᱨᱮ ᱦᱩᱲᱩ ᱜᱟᱹᱪᱷᱤ ᱫᱟᱱᱟᱝ ᱨᱮ, ᱵᱟᱹᱫᱽ ᱵᱟᱹᱭᱦᱟᱹᱲ ᱛᱟᱞᱟ ᱨᱮ ᱦᱩᱲᱩ ᱜᱟᱹᱪᱷᱤ ᱜᱟᱹᱪᱷᱤ ᱫᱟᱱᱟᱝ ᱨᱮ, ᱜᱚᱴ ᱵᱟᱛᱷᱟᱱ ᱨᱮᱜᱮ ᱢᱟᱹᱱᱢᱤ ᱱᱟᱜᱟᱱᱟᱭ ᱵᱚᱞᱮᱱ, ᱦᱩᱲᱩ ᱜᱟᱹᱪᱷᱤ ᱫᱟᱱᱟᱝ ᱨᱮ, ᱜᱚᱴ ᱵᱟᱛᱷᱟᱱ ᱨᱮᱜᱮ ᱢᱟᱹᱱᱢᱤ ᱱᱟᱜᱟᱱᱟᱭ ᱵᱚᱞᱮᱱ, ᱦᱩᱲᱩ ᱜᱟᱹᱪᱷᱤ ᱫᱟᱱᱟᱝ ᱨᱮ, ᱜᱚᱴ ᱵᱟᱛᱷᱟᱱ ᱨᱮᱜᱮ ᱢᱟᱹᱱᱢᱤ ᱟᱸᱜᱟᱱᱟᱭ ᱵᱚᱞᱮ᱾ ᱟᱸᱡᱚᱢ ᱠᱮᱫᱟ ᱵᱚᱱ ᱢᱤᱫᱴᱟᱝ ᱟᱹᱰᱤ ᱱᱟᱯᱟᱭ ᱢᱤᱫᱴᱟᱝ ᱥᱮᱨᱮᱧ᱾ ᱱᱚᱣᱟ ᱥᱮᱨᱮᱧ ᱡᱟᱣᱜᱮ ᱟᱵᱚ ᱵᱚᱱ ᱟᱸᱡᱚᱢ ᱟᱠᱟᱫᱟ, ᱟᱭᱢᱟ ᱟᱭᱢᱟ ᱴᱷᱟᱶ ᱨᱮ ᱥᱮ ᱵᱷᱮᱜᱟᱨ ᱵᱷᱮᱜᱟᱨ ᱴᱚᱴᱷᱟ ᱨᱮ ᱱᱚᱣᱟ ᱥᱮᱨᱮᱧ ᱱᱚᱝᱠᱟ ᱜᱮ ᱥᱮᱨᱮᱧᱚᱜᱼᱟ ᱥᱮ ᱥᱚᱨᱦᱟᱭ ᱠᱚ ᱠᱩᱞᱤᱭᱮᱭᱟ ᱡᱮ, "ᱩᱢᱤᱱ ᱫᱤᱱ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ, ᱚᱠᱟ ᱨᱮᱫᱚᱢ ᱟᱸᱜᱟ ᱟᱹᱭᱩᱵ ᱞᱮᱫ?" ᱦᱚᱭᱛᱳ ᱴᱚᱴᱷᱟ ᱵᱷᱤᱛᱛᱤᱠ ᱨᱟᱦᱟ ᱱᱟᱥᱮᱱᱟᱜ ᱡᱩᱫᱟᱹ ᱜᱮᱭᱟ, ᱢᱮᱱᱠᱷᱟᱱ ᱱᱚᱣᱟ ᱟᱹᱲᱟᱹ ᱠᱚ ᱡᱟᱦᱟᱸ ᱵᱮᱣᱦᱟᱨ ᱟᱠᱟᱱᱟ, ᱥᱟᱵᱟᱫ ᱠᱚ ᱡᱟᱦᱟᱸ ᱵᱮᱣᱦᱟᱨ ᱟᱠᱟᱱᱟ, ᱚᱱᱟ ᱟᱹᱭᱠᱟᱹᱣ ᱫᱚ ᱢᱤᱫ ᱜᱮᱭᱟ᱾ ᱮᱸᱰᱮᱠᱷᱟᱱ ᱱᱚᱰᱮ ᱠᱷᱚᱱᱟᱜ ᱜᱮ ᱟᱨ ᱢᱤᱫᱴᱟᱝ ᱠᱩᱠᱞᱤ ᱨᱤᱧ ᱦᱤᱡᱩᱜᱚᱜᱼᱟ ᱟᱢ ᱴᱷᱮᱱ, ᱡᱮ ᱱᱚᱜᱼᱚᱭ ᱟᱵᱚ ᱡᱟᱦᱟᱸ ᱥᱚᱨᱦᱟᱭ ᱜᱚᱴ ᱴᱟᱺᱰᱤ ᱠᱷᱚᱱ ᱟᱵᱚ ᱵᱚᱱ ᱞᱟᱹᱭᱫᱟ, ᱚᱸᱰᱮ ᱵᱚᱱ ᱵᱚᱸᱜᱟᱭᱮᱫᱟ, ᱜᱚᱴ ᱴᱟᱺᱰᱤ ᱨᱮᱜᱮ ᱪᱮᱫᱟᱜ? ᱜᱚᱴ ᱴᱟᱺᱰᱤ ᱨᱮ ᱵᱚᱸᱜᱟ ᱨᱮᱭᱟᱜ ᱛᱮᱛᱮᱫ ᱫᱚ ᱦᱩᱭᱩᱜ ᱠᱟᱱᱟ, ᱚᱸᱰᱮ ᱜᱚᱴ ᱨᱮ ᱡᱟᱦᱟᱸᱭ ᱵᱚᱸᱜᱟ ᱵᱩᱨᱩ, ᱡᱟᱦᱟᱸᱭ ᱵᱚᱸᱜᱟ ᱵᱚᱱ ᱵᱚᱸᱜᱟ ᱵᱩᱨᱩ ᱟᱠᱚᱣᱟ, ᱩᱱᱤ ᱫᱚ ᱜᱚᱰ ᱧᱩᱛᱩᱢ, ᱢᱟᱱᱮ ᱟᱵᱚᱨᱮᱱ ᱫᱷᱚᱨᱚᱢ ᱨᱮᱱ ᱵᱚᱸᱜᱟ ᱠᱟᱱ ᱜᱮᱭᱟ ᱠᱚ᱾ ᱩᱱᱠᱩ ᱟᱵᱚ ᱫᱷᱚᱨᱚᱢ ᱨᱮᱱ ᱵᱚᱸᱜᱟ ᱥᱟᱨᱟ ᱵᱚᱪᱷᱚᱨ ᱥᱮ ᱚᱱᱮ ᱡᱮ ᱵᱤᱨ ᱨᱮ ᱵᱩᱨᱩ ᱨᱮᱠᱚ ᱟᱹᱛᱤᱧᱟ, ᱟᱫᱚ ᱱᱩᱠᱩ ᱵᱚᱸᱜᱟ ᱴᱷᱮᱡ, ᱱᱩᱠᱩ ᱟᱵᱚ ᱥᱟᱱᱛᱟᱲ ᱡᱟᱹᱛᱤ ᱦᱚᱲ ᱩᱱᱠᱩ ᱵᱚᱸᱜᱟ ᱴᱷᱮᱡ ᱟᱵᱚ ᱤᱭᱟᱹ ᱵᱚᱱ ᱠᱷᱚᱡᱚᱜᱼᱟ, ᱡᱮ ᱥᱚᱦᱟᱭ ᱵᱚᱱ ᱠᱷᱚᱡᱚᱜᱼᱟ᱾ ᱥᱚᱦᱟᱭ ᱫᱚ ᱪᱮᱫ ᱞᱮᱠᱟ? ᱟᱞᱮᱨᱮᱱ ᱥᱟᱨᱟ ᱵᱚᱪᱷᱚᱨ ᱵᱤᱨ ᱨᱮ, ᱵᱩᱨᱩ ᱨᱮ ᱢᱤᱦᱩ ᱢᱮᱨᱚᱢ ᱠᱚ ᱟᱹᱛᱤᱧ ᱛᱟᱞᱮᱭᱟ, ᱰᱟᱹᱝᱨᱤ ᱠᱟᱲᱟ ᱠᱚ ᱟᱹᱛᱤᱧ ᱛᱟᱞᱮᱭᱟ᱾ ᱟᱫᱚ ᱚᱱᱮ ᱵᱤᱨ ᱨᱮᱱ ᱵᱚᱸᱜᱟ ᱵᱚᱱ ᱴᱷᱮᱡ ᱵᱚᱱ ᱞᱟᱹᱭ ᱟᱠᱚᱣᱟ ᱡᱮ ᱟᱞᱮᱨᱮᱱ ᱢᱤᱦᱩ ᱢᱮᱨᱚᱢ ᱰᱟᱹᱝᱨᱤ ᱠᱟᱰᱟ ᱡᱷᱚᱛᱚ ᱜᱮ ᱱᱟᱭᱛᱮ ᱱᱟᱯᱟᱭ ᱛᱮᱠᱚ ᱛᱟᱦᱮᱱ ᱛᱟᱞᱮ ᱢᱟ, ᱟᱞᱚ ᱠᱚ ᱟᱫᱚᱜ ᱛᱟᱞᱮ ᱢᱟ, ᱟᱞᱚ ᱠᱚ ᱵᱤᱲᱦᱟᱨᱚᱜ ᱛᱟᱞᱮ ᱢᱟ, ᱦᱮᱸ, ᱱᱟᱭᱛᱮ ᱱᱟᱯᱟᱭ ᱛᱮ ᱥᱩᱛᱩᱜ ᱟᱹᱜᱩ ᱠᱚ ᱛᱟᱞᱮ ᱯᱮ, ᱦᱮᱸ, ᱟᱨ ᱜᱚᱲᱟ ᱨᱮᱦᱚᱸ ᱵᱟᱲᱦᱟᱜ ᱛᱟᱞᱮ ᱢᱟᱠᱚ, ᱦᱚᱸᱜᱼᱚ ᱱᱚᱝᱠᱟ ᱠᱚ ᱵᱟᱠᱷᱮᱲ ᱛᱟᱵᱚᱱᱟ ᱟᱵᱚᱨᱮᱱ ᱱᱟᱭᱠᱮ ᱵᱟᱵᱟ ᱟᱨ ᱥᱳᱞᱳ ᱟᱱᱟ ᱠᱚ᱾ ᱚᱱᱟ ᱠᱷᱚᱱᱟᱜ ᱜᱮ ᱵᱟᱲᱟᱭᱚᱜᱼᱟ ᱡᱮ ᱱᱚᱣᱟ ᱫᱚ ᱥᱚᱨᱦᱟᱭ ᱫᱚ ᱜᱚᱰ ᱨᱮᱜᱮ ᱵᱚᱸᱜᱟᱭ ᱦᱩᱭᱩᱜᱼᱟ, ᱢᱟᱱᱮ ᱰᱟᱹᱝᱨᱤ ᱠᱟᱰᱟ ᱜᱮ ᱟᱜᱮ ᱵᱚᱸᱜᱟᱭ ᱦᱩᱭᱩᱜᱼᱟ᱾ ᱟᱨ ᱩᱱᱠᱩ ᱫᱷᱚᱨᱚᱢ ᱵᱚᱸᱜᱟ ᱴᱷᱮᱡ ᱟᱵᱚ ᱢᱟᱹᱱᱢᱤ ᱵᱚᱱ ᱱᱮᱦᱚᱨᱚᱜᱼᱟ᱾ ᱱᱚᱝᱠᱟ ᱠᱟᱛᱮ ᱜᱮ ᱟᱫᱚ ᱥᱚᱨᱦᱟᱭ ᱫᱚᱵᱚᱱ ᱟᱹᱜᱩᱭᱟ, ᱫᱟᱨᱟᱢ ᱟᱹᱜᱩᱭᱟᱵᱚᱱ ᱦᱚᱸᱜᱼᱚ ᱱᱚᱝᱠᱟ ᱠᱟᱛᱮ ᱜᱮ᱾ ᱟᱪᱪᱷᱟ, ᱚᱱᱟ ᱡᱟᱦᱟᱸ ᱴᱷᱮᱡ ᱱᱟᱭᱠᱮ ᱵᱟᱵᱟᱭ ᱵᱚᱸᱜᱟ ᱟᱠᱟᱫ ᱫᱚ, ᱟᱫᱚ ᱴᱷᱤᱠ ᱵᱤᱨ ᱠᱷᱚᱱ ᱟᱵᱚᱨᱮᱱ ᱜᱟᱹᱭ ᱢᱤᱦᱩ ᱡᱷᱚᱛᱚ ᱠᱚ ᱡᱚᱠᱷᱚᱱ ᱠᱚ ᱦᱤᱡᱩᱜᱼᱟ, ᱞᱟᱜᱟ ᱟᱹᱜᱩ ᱠᱚᱣᱟ ᱠᱚ ᱢᱟᱨᱦᱟ ᱜᱩᱯᱤ ᱠᱚᱲᱟ ᱠᱩᱲᱤ ᱠᱚ᱾ ᱟᱫᱚ ᱚᱱᱮ ᱡᱟᱦᱟᱸ ᱴᱷᱮᱡ ᱮ ᱠᱷᱚᱲ ᱟᱠᱟᱫ ᱫᱚ, ᱚᱱᱟ ᱠᱚ ᱞᱮᱵᱮᱫ ᱥᱮ ᱢᱟᱸᱰᱟ ᱦᱚᱪᱚ ᱠᱚᱣᱟ ᱠᱚ᱾ ᱟᱫᱚ ᱩᱱᱤ ᱡᱟᱦᱟᱸᱭᱴᱟᱜ ᱰᱟᱹᱝᱨᱤ ᱯᱳᱭᱞᱳ ᱚᱱᱟ ᱠᱷᱚᱲ ᱨᱮᱭᱟᱜ ᱥᱟᱠᱟᱢ, ᱚᱱᱮ ᱡᱟᱦᱟᱸ ᱥᱟᱠᱟᱢ ᱛᱮ ᱵᱟᱦᱟ ᱠᱚ, ᱥᱤᱸᱫᱩᱨ ᱠᱚᱭ ᱴᱤᱰᱟᱹᱜ ᱟᱠᱟᱫ ᱫᱚ, ᱚᱱᱟ ᱥᱟᱠᱟᱢ ᱥᱮ ᱚᱱᱟ ᱠᱷᱚᱲᱮ ᱞᱮᱵᱮᱫᱟ ᱯᱳᱭᱞᱳ ᱡᱟᱦᱟᱸᱭᱴᱟᱜ ᱰᱟᱝᱨᱤ, ᱩᱱᱤᱴᱟᱜ ᱫᱚ ᱟᱫᱚ ᱚᱱᱟ ᱥᱟᱠᱟᱢ ᱠᱚᱭ ᱡᱚᱢ ᱞᱮᱠᱷᱟᱱ ᱜᱮ ᱩᱱᱤ ᱰᱟᱝᱨᱤ ᱫᱚ ᱱᱟᱭᱠᱮ ᱵᱟᱵᱟ ᱟᱨ ᱟᱛᱳ ᱢᱚᱬᱮ ᱦᱚᱲ ᱩᱱᱤ ᱠᱚ ᱥᱟᱵᱮᱭᱟ᱾ ᱥᱟᱵ ᱠᱟᱛᱮ ᱩᱱᱤ ᱚᱸᱰᱮ ᱠᱷᱚᱱ ᱥᱩᱱᱩᱢ ᱟᱨ ᱥᱤᱸᱫᱩᱨ ᱚᱸᱰᱮ ᱜᱮᱠᱚ ᱚᱡᱚᱜ ᱜᱚᱫ ᱟᱭᱟ᱾ ᱦᱮᱸ, ᱟᱫᱚ ᱦᱚᱸᱜᱼᱚᱭ ᱡᱮᱠᱚ ᱚᱡᱚᱜ ᱟᱫᱮ ᱫᱚ, ᱟᱫᱚ ᱩᱱᱤ ᱰᱟᱝᱨᱤ ᱫᱚ ᱚᱲᱟᱜ ᱠᱚ ᱟᱹᱜᱩ ᱠᱚᱣᱟ᱾ ᱟᱨ ᱱᱟᱭᱠᱮ ᱵᱟᱵᱟ ᱦᱚᱸ ᱟᱨ ᱟᱵᱚ ᱜᱚᱴᱟ ᱟᱛᱳ ᱨᱮᱱ ᱥᱳᱞᱳ ᱟᱱᱟ ᱛᱮ ᱚᱸᱰᱮ ᱠᱷᱚᱱᱟᱜ ᱜᱮ ᱥᱚᱨᱦᱟᱭ ᱨᱮᱭᱟᱜ ᱯᱷᱮᱰᱟᱛ ᱫᱚ ᱦᱮᱡ ᱮᱱ ᱛᱟᱵᱚᱱᱟ᱾ ᱢᱟᱱᱮ ᱤᱱᱟᱹ ᱦᱤᱞᱳᱜ, ᱩᱢ ᱦᱤᱞᱳᱜ ᱠᱷᱚᱱᱟᱜ ᱜᱮ? ᱩᱢ ᱦᱤᱞᱳᱜ ᱠᱷᱚᱱᱟᱜ ᱜᱮ᱾ ᱩᱢ ᱦᱤᱞᱳᱜ ᱠᱷᱚᱱᱟᱜ ᱜᱮ᱾ ᱟᱪᱪᱷᱟ, ᱦᱮᱸ, ᱚᱱᱟ ᱩᱢ ᱦᱤᱞᱳᱜ ᱠᱷᱚᱱᱟᱜ ᱜᱮ ᱮᱛᱚᱦᱚᱵᱚᱜ ᱠᱟᱱᱟ᱾ ᱛᱟᱦᱞᱮ ᱱᱚᱣᱟ ᱩᱢ ᱦᱤᱞᱳᱜ ᱥᱮᱨᱮᱧ ᱠᱚᱢᱟ ᱢᱮᱱᱟᱜ ᱟᱠᱟᱫ ᱛᱟᱵᱚᱱ ᱜᱮ, ᱚᱱᱟ ᱥᱟᱶ ᱥᱟᱶᱛᱮ ᱟᱵᱚᱨᱮᱱ ᱡᱟᱦᱟᱸᱭ ᱯᱮᱲᱟ ᱯᱨᱚᱵᱷᱩ ᱠᱚᱵᱚᱱ ᱱᱮᱣᱛᱟ ᱠᱚᱣᱟ, ᱢᱮᱱᱫᱚ ᱢᱟᱹᱭ ᱛᱟᱠᱚ, ᱫᱟᱹᱭ ᱛᱟᱠᱚ, ᱦᱟᱛᱚᱢ ᱛᱟᱠᱚ, ᱛᱮᱧᱟᱝ ᱛᱟᱠᱚ, ᱠᱩᱢᱟᱹᱝ ᱛᱟᱠᱚ, ᱦᱮᱸ᱾ ᱟᱫᱚ ᱦᱚᱸᱜᱼᱚᱭ ᱱᱚᱣᱟ ᱢᱟᱦᱟ ᱨᱮ ᱴᱷᱤᱠ ᱩᱱᱠᱩᱣᱟᱜ ᱚᱠᱟ ᱞᱮᱠᱟᱱᱟᱜ ᱵᱷᱩᱢᱤᱠᱟ ᱠᱚ ᱛᱟᱦᱮᱱ ᱛᱟᱠᱚᱣᱟ? ᱟᱫᱚ ᱚᱱᱟ ᱩᱢ ᱨᱮᱭᱟᱜ ᱦᱚᱸ ᱟᱵᱚᱣᱟᱜ ᱡᱩᱫᱤ ᱦᱟᱸᱜ ᱢᱚᱪᱟ ᱛᱮᱜᱮ ᱛᱷᱩᱛᱤ ᱞᱮᱠᱟᱧ ᱞᱟᱹᱭ ᱜᱚᱫ ᱠᱟᱜᱼᱟ, ᱚᱱᱟ ᱫᱚ ᱦᱟᱸᱜ ᱠᱷᱟᱱ ᱵᱮᱥ ᱵᱷᱟᱜᱮ ᱤᱭᱟᱹ ᱥᱟᱺᱦᱤᱡ ᱫᱚ, ᱨᱟᱹᱥᱠᱟᱹ ᱥᱟᱺᱦᱤᱡ ᱫᱚ ᱵᱟᱝ ᱟᱸᱡᱚᱢᱚᱜᱼᱟ᱾ ᱚᱱᱟ ᱠᱷᱟᱹᱛᱤᱨ ᱛᱮ ᱱᱤᱛᱚᱜ ᱤᱧ ᱱᱮᱦᱚᱨᱟᱭ ᱠᱟᱱᱟ ᱞᱚᱠᱠᱷᱤᱠᱟᱱᱛᱚ ᱵᱟᱹᱵᱩ, ᱢᱟ ᱩᱢ ᱨᱮᱭᱟᱜ ᱚᱠᱟ ᱞᱮᱠᱟ ᱪᱮᱫ ᱞᱮᱠᱟ ᱵᱚᱱ ᱩᱢ ᱮᱱᱟ, ᱚᱠᱟ ᱨᱮᱵᱚᱱ ᱵᱚᱸᱜᱟ ᱵᱩᱨᱩᱜᱼᱟ, ᱢᱟ ᱚᱱᱟ ᱠᱟᱹᱴᱤᱡ, ᱚᱱᱟ ᱫᱚ ᱚᱲᱟᱜ ᱨᱮᱭᱟᱜ, ᱟᱫᱚ ᱦᱟᱸᱰᱮ ᱡᱟᱦᱮᱨ ᱨᱮᱭᱟᱜ ᱫᱚ ᱢᱩᱪᱟᱹᱫ ᱮᱱ ᱛᱟᱵᱚᱱᱟ᱾ ᱟᱫᱚ ᱵᱚᱱ ᱟᱹᱜᱩ, ᱦᱮᱸ, ᱜᱚᱰ ᱨᱮᱱᱟᱜ ᱫᱚ ᱢᱩᱪᱟᱹᱫ ᱮᱱ ᱛᱟᱵᱚᱱᱟ᱾ ᱟᱫᱚ ᱱᱤᱛᱚᱜ ᱫᱚ ᱚᱲᱟᱜ ᱵᱚᱱ ᱦᱮᱡ ᱵᱚᱞᱚᱭᱮᱱᱟ, ᱠᱩᱞᱦᱤ ᱵᱚᱱ ᱦᱮᱡ ᱵᱚᱞᱚᱭᱮᱱᱟ᱾ ᱚᱱᱮ ᱩᱱ ᱥᱚᱢᱚᱭ ᱟᱫᱚ ᱚᱲᱟᱜ ᱨᱮᱱ ᱩᱱᱠᱩ ᱡᱟᱦᱟᱸᱭ ᱠᱚᱠᱚ ᱛᱟᱦᱮᱱ ᱛᱟᱵᱚᱱᱟ, ᱜᱚᱜᱚ ᱛᱟᱠᱚ, ᱚᱱᱮ ᱩᱱ ᱥᱚᱢᱚᱭ ᱫᱚ ᱦᱚᱸᱜᱼᱚ ᱱᱚᱝᱠᱟ ᱠᱚ ᱥᱮᱨᱮᱧᱟ, ᱢᱟ ᱞᱚᱠᱠᱷᱤ ᱵᱟᱹᱵᱩ, ᱥᱮᱨᱮᱧ ᱱᱮᱦᱚᱨᱟᱢ ᱠᱟᱱᱟ, ᱢᱟ ᱥᱮᱨᱮᱧ ᱠᱟᱛᱮ ᱫᱤᱥᱚᱢ ᱦᱚᱲ ᱟᱸᱡᱚᱢ ᱦᱚᱪᱚ ᱠᱚᱢ᱾ ᱛᱮᱦᱮᱧ ᱫᱚᱞᱮ ᱱᱩᱢᱩᱜ ᱠᱟᱱᱟ ᱢᱟᱱᱫᱚᱱᱤ ᱯᱩᱠᱷᱩᱨᱤ ᱨᱮ, ᱛᱮᱦᱮᱧ ᱫᱚᱞᱮ ᱱᱩᱢᱩᱜ ᱠᱟᱱᱟ ᱫᱚᱞᱫᱚᱞᱤ ᱯᱩᱠᱷᱩᱨᱤ ᱨᱮ, ᱜᱟᱯᱟ ᱫᱚᱞᱮ ᱵᱚᱸᱜᱟᱜᱼᱟ ᱫᱟᱨᱟ ᱱᱟᱨᱟ ᱪᱟᱛᱚᱢ ᱚᱲᱟᱜ ᱨᱮ, ᱜᱟᱯᱟ ᱫᱚᱞᱮ ᱵᱚᱸᱜᱟᱜᱼᱟ ᱫᱟᱨᱟ ᱦᱟᱨᱟ ᱪᱟᱛᱚᱢ ᱚᱲᱟᱜ ᱨᱮ᱾ ᱮᱱᱠᱷᱟᱱ ᱩᱢ ᱦᱤᱞᱳᱜᱟᱜ ᱢᱤᱫᱴᱟᱝ ᱥᱮᱨᱮᱧ ᱟᱹᱰᱤ ᱱᱟᱯᱟᱭ ᱵᱚᱱ ᱟᱸᱡᱚᱢ ᱠᱮᱜᱼᱟ, ᱡᱮ ᱛᱮᱦᱮᱧ ᱫᱚᱞᱮ ᱩᱢᱩᱜ ᱠᱟᱱᱟ ᱫᱚᱞ ᱵᱟᱫᱚᱞ ᱯᱩᱠᱩᱨᱤ ᱨᱮ, ᱜᱟᱯᱟ ᱫᱚᱞᱮ ᱵᱚᱸᱜᱟᱜᱼᱟ ᱫᱟᱨᱟ ᱦᱟᱨᱟ ᱪᱟᱛᱚᱢ ᱚᱲᱟᱜ ᱨᱮ᱾ ᱱᱚᱣᱟ ᱩᱢ ᱦᱤᱞᱳᱜ ᱨᱮᱱᱟᱜ ᱱᱚᱣᱟ ᱥᱮᱨᱮᱧ ᱛᱟᱭᱚᱢ ᱨᱮᱱᱟᱜ ᱟᱫᱚ ᱜᱷᱚᱴᱚᱱᱟ ᱠᱚ ᱟᱸᱡᱚᱢ ᱥᱟᱱᱟᱣᱟ᱾ ᱱᱚᱣᱟ ᱩᱢ ᱦᱤᱞᱳᱜᱟᱜ, ᱩᱢ ᱫᱚᱥᱟᱨ ᱦᱤᱞᱳᱜ ᱫᱚ ᱵᱚᱸᱜᱟ ᱵᱩᱨᱩᱜ ᱟᱵᱚᱱ ᱚᱲᱟᱜ ᱚᱲᱟᱜ᱾ ᱟᱨ ᱟᱵᱚᱨᱮᱱ ᱦᱚᱯᱚᱱ ᱮᱨᱟ, ᱢᱮᱥᱨᱟ, ᱫᱮᱹ ᱵᱷᱟᱹᱜᱤᱱ ᱠᱚ, ᱡᱟᱶᱟᱭ ᱜᱚᱢᱠᱮ ᱠᱚ, ᱟᱵᱚ ᱡᱷᱚᱛᱚ ᱜᱮᱵᱚᱱ ᱱᱮᱣᱛᱟ ᱟᱹᱜᱩ ᱠᱚᱣᱟ, ᱱᱮᱣᱛᱟ ᱟᱹᱜᱩ ᱟᱠᱟᱫ ᱠᱚᱣᱟ ᱵᱚᱱ᱾ ᱟᱫᱚ ᱵᱚᱸᱜᱟᱜ ᱦᱤᱞᱳᱜᱟᱜ ᱫᱚ ᱡᱚᱢ ᱧᱩ ᱟᱹᱰᱤ ᱡᱷᱚᱛᱚ ᱜᱮ, ᱡᱟᱦᱟᱸ ᱛᱤᱱᱟᱹᱜ ᱨᱮᱸᱜᱮᱡ ᱚᱨᱮᱡ ᱡᱟᱦᱟᱸ ᱞᱮᱠᱟ ᱜᱮᱵᱚ ᱢᱮᱱᱟᱜ ᱵᱚᱱᱟ ᱟᱛᱳ ᱨᱮ, ᱡᱷᱚᱛᱚ ᱦᱚᱲᱟᱜ ᱜᱮ ᱮᱱ ᱦᱤᱞᱳᱜ ᱫᱚ ᱟᱱᱴᱟᱣ ᱠᱩᱲᱟᱹᱣ ᱠᱟᱛᱮ ᱡᱤᱞ, ᱦᱟᱹᱠᱩ, ᱯᱤᱴᱷᱟᱹ, ᱦᱚᱞᱚᱝ, ᱡᱷᱚᱛᱚ ᱜᱮ᱾ ᱟᱨ ᱩᱱᱠᱩ ᱡᱟᱦᱟᱸᱭ ᱦᱚᱯᱚᱱ ᱮᱨᱟ, ᱢᱤᱥᱨᱟ, ᱫᱮᱹᱭ ᱵᱷᱟᱹᱜᱤᱱ ᱠᱚᱵᱚᱱ ᱱᱮᱣᱛᱟ ᱟᱹᱜᱩ ᱟᱠᱟᱫ ᱠᱚᱣᱟ, ᱩᱱᱠᱩ ᱫᱚ ᱡᱷᱚᱛᱚ ᱜᱮ ᱱᱟᱣᱟ ᱫᱷᱩᱛᱤ, ᱡᱟᱶᱟᱭ ᱠᱚᱫᱚ ᱱᱟᱣᱟ ᱫᱷᱩᱛᱤ, ᱟᱨ ᱢᱤᱥᱨᱟ ᱦᱚᱯᱚᱱ ᱮᱨᱟ ᱠᱚᱫᱚ ᱱᱟᱣᱟ ᱞᱩᱜᱽᱲᱤᱡ ᱛᱮᱵᱚᱱ ᱥᱟᱡᱽ ᱠᱚᱣᱟ᱾ ᱟᱹᱰᱤ ᱨᱟᱹᱥᱠᱟᱹ᱾ ᱩᱱ ᱦᱤᱞᱳᱜ ᱫᱚ ᱡᱤᱞ ᱫᱟᱠᱟ ᱨᱮᱭᱟᱜ ᱢᱤᱫᱴᱟᱝ ᱠᱟᱛᱷᱟ ᱠᱚ ᱞᱟᱹᱭᱟ᱾ ᱟᱫᱚ ᱦᱚᱸᱜᱼᱚᱭ ᱡᱤᱞ ᱫᱟᱠᱟ ᱠᱟᱛᱷᱟ, ᱡᱤᱞ ᱫᱟᱠᱟ ᱫᱚ ᱮᱱ ᱦᱤᱞᱳᱜ ᱫᱚ ᱡᱮ ᱡᱟᱨ ᱟᱵᱚᱣᱟᱜ ᱯᱟᱹᱨᱤᱥ ᱱᱟᱹᱯᱤᱛ ᱟᱵᱜᱮ ᱵᱚᱸᱜᱟ ᱦᱚᱸ ᱢᱮᱱᱟᱜᱼᱟ, ᱡᱮ ᱡᱟᱨ ᱯᱟᱹᱨᱤᱥ ᱠᱚᱣᱟᱜ᱾ ᱟᱨ ᱡᱷᱚᱛᱚ ᱜᱮ ᱡᱮ ᱥᱚᱨᱦᱟᱭ ᱨᱮᱠᱚ ᱟᱵᱜᱮ ᱵᱚᱸᱜᱟᱜᱼᱟ, ᱱᱚᱝᱠᱟ ᱦᱚᱸ ᱵᱟᱝ᱾ ᱟᱫᱚ ᱦᱚᱸᱜᱼᱚᱭ ᱠᱤᱱᱛᱩ ᱡᱤᱞ ᱫᱟᱠᱟ ᱠᱟᱛᱷᱟ ᱫᱚ ᱛᱟᱛᱮ ᱟᱵᱜᱮ ᱠᱚ ᱵᱚᱸᱜᱟᱜ ᱠᱟᱱ, ᱵᱚᱝᱥᱚ ᱨᱮᱠᱚ ᱵᱚᱸᱜᱟ ᱵᱩᱨᱩᱜ ᱠᱟᱱ ᱵᱟᱝ ᱠᱚ, ᱠᱤᱱᱛᱩ ᱡᱷᱚᱛᱚ ᱦᱚᱲᱟᱜ ᱜᱮ ᱮᱱ ᱦᱤᱞᱳᱜ ᱫᱚ ᱚᱱᱟ ᱡᱤᱞ ᱫᱟᱠᱟ ᱨᱮᱭᱟᱜ ᱜᱮ ᱠᱟᱛᱷᱟ᱾ ᱯᱤᱴᱷᱟᱹ ᱦᱚᱸ ᱦᱩᱭᱩᱜᱼᱟ, ᱡᱤᱞ ᱟᱛᱮ ᱫᱟᱠᱟ ᱦᱚᱸ ᱦᱩᱭᱩᱜᱼᱟ, ᱦᱮᱸ, ᱡᱷᱚᱛᱚ ᱜᱮ᱾ ᱟᱨ ᱟᱵᱚᱣᱟᱜ ᱫᱚ ᱪᱮᱫ ᱤᱧ ᱞᱟᱹᱭᱟ, ᱢᱟᱱᱮ ᱯᱤᱞᱪᱩ ᱨᱟᱥᱟ ᱦᱚᱸ ᱢᱮᱱᱟᱜ ᱛᱟᱵᱚᱱᱟ, ᱦᱮᱸ, ᱚᱱᱟ ᱠᱚᱦᱚᱸ ᱠᱚ ᱧᱩ ᱡᱚᱢᱟᱠᱚ ᱮᱱ ᱦᱤᱞᱳᱜ᱾ ᱟᱫᱚ ᱮᱱ ᱦᱤᱞᱳᱜ ᱫᱚ ᱦᱚᱯᱚᱱ ᱮᱨᱟ ᱥᱮ ᱢᱤᱥᱨᱟ ᱠᱚ, ᱩᱱᱠᱩᱣᱟᱜ ᱦᱚᱸ ᱚᱸᱰᱮ ᱡᱮ ᱛᱷᱩᱛᱤ ᱟᱛᱮ ᱵᱚᱭᱦᱟ ᱠᱚ ᱥᱟᱞᱟᱜ, ᱦᱤᱞᱤ ᱠᱚ ᱥᱟᱞᱟᱜ, ᱟᱨᱦᱚᱸ ᱯᱮᱲᱟ ᱠᱚ ᱥᱟᱞᱟᱜ ᱡᱟᱦᱟᱸ ᱞᱮᱠᱟ ᱥᱮᱨᱮᱧ ᱫᱩᱨᱟᱹᱝ, ᱛᱷᱩᱛᱤ ᱛᱟᱢᱟᱥᱟ, ᱦᱮᱸ, ᱪᱮᱨᱮᱡ ᱪᱮᱯᱨᱮᱡ ᱟᱛᱮ ᱡᱮᱠᱚ ᱡᱚᱢ ᱧᱩᱭᱟ, ᱚᱱᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ᱾ ᱟᱫᱚ ᱮᱱ ᱦᱤᱞᱳᱜ ᱦᱚᱸ ᱥᱮᱨᱮᱧ ᱫᱚᱠᱚ ᱥᱮᱨᱮᱧ ᱜᱮᱭᱟ, ᱵᱟᱝ ᱫᱚ ᱵᱟᱝ, ᱢᱤᱥᱨᱟ ᱠᱚᱠᱚ ᱥᱮᱨᱮᱧᱟ, ᱦᱚᱯᱚᱱ ᱮᱨᱟ ᱦᱚᱸᱠᱚ ᱥᱮᱨᱮᱧᱟ, ᱡᱷᱚᱛᱚ ᱦᱚᱲᱟᱜ ᱜᱮ ᱱᱚᱝᱠᱟ ᱟᱞᱟᱫᱟ ᱟᱞᱟᱫᱟ ᱥᱮᱨᱮᱧ ᱨᱮᱭᱟᱜ ᱥᱟᱥᱱᱟ ᱥᱮ ᱩᱱᱠᱩᱣᱟᱜ ᱮᱠᱞᱟ ᱫᱚ ᱵᱟᱝ, ᱚᱱᱟ ᱫᱚ ᱥᱮᱫᱟᱭ ᱠᱷᱚᱱᱟᱜ ᱜᱮ ᱱᱚᱝᱠᱟ ᱥᱮᱫᱟᱭ ᱦᱟᱯᱲᱟᱢ ᱠᱚᱠᱚ ᱞᱟᱹᱭ ᱟᱹᱜᱩ ᱟᱠᱟᱫ ᱛᱟᱵᱚᱱᱟ ᱥᱮᱠᱚ ᱥᱮᱨᱮᱧ ᱟᱹᱜᱩ ᱟᱠᱟᱫ ᱛᱟᱵᱚᱱᱟ᱾ ᱦᱚᱸᱜᱼᱚ ᱱᱚᱣᱟ ᱥᱮᱨᱮᱧ ᱠᱚᱫᱚ ᱮᱱ ᱦᱤᱞᱳᱜ ᱟᱠᱚ ᱟᱠᱚ ᱛᱟᱞᱟᱨᱮ ᱚᱱᱟ ᱫᱚᱠᱚ ᱥᱮᱨᱮᱧ ᱫᱩᱨᱟᱹᱝᱟ᱾ ᱟᱫᱚ ᱦᱚᱸᱜᱼᱚ ᱱᱚᱝᱠᱟ ᱠᱚ ᱥᱮᱨᱮᱧᱟ, ᱟᱹᱰᱤ ᱡᱳᱨ ᱟᱸᱥ ᱛᱟᱦᱮᱱ ᱛᱟᱠᱚᱣᱟ᱾ ᱡᱮᱢᱚᱱ ᱢᱤᱥᱨᱟ ᱠᱚᱣᱟᱜ ᱠᱟᱛᱷᱟ ᱜᱮᱛᱚ ᱵᱟᱦᱟ, ᱥᱚᱨᱦᱟᱭ ᱨᱮᱫᱚ ᱡᱷᱚᱛᱚ ᱠᱷᱚᱱᱟᱜ ᱜᱮ ᱢᱤᱥᱨᱟ ᱠᱚᱣᱟᱜ ᱜᱮ ᱨᱟᱹᱥᱠᱟᱹ᱾ ᱟᱨ ᱢᱤᱥᱨᱟ ᱦᱚᱸᱜᱼᱚ ᱱᱚᱝᱠᱟ ᱠᱚ ᱥᱮᱨᱮᱧᱟ᱾ ᱟᱨ ᱥᱮᱨᱮᱧ ᱛᱮᱫ ᱫᱚ ᱠᱤᱱᱛᱩ ᱫᱩᱠ ᱦᱚᱸ ᱵᱩᱡᱷᱟᱹᱜᱼᱟ ᱟᱨ ᱨᱟᱹᱥᱠᱟᱹ ᱦᱚᱸ ᱵᱩᱡᱷᱟᱹᱜᱼᱟ᱾ ᱛᱟᱦᱞᱮ ᱤᱧ ᱵᱟᱝ ᱜᱟᱱᱚᱜ ᱠᱟᱱ ᱛᱤᱧ ᱨᱮᱦᱚᱸ, ᱦᱟᱲᱟᱢ ᱦᱚᱲ ᱨᱮᱦᱚᱸ ᱠᱟᱹᱴᱤᱡ ᱤᱧ ᱞᱟᱹᱭᱟᱜ ᱠᱟᱛᱟᱵᱚᱱ ᱠᱟᱱᱟ᱾ ᱟᱭᱳ ᱵᱟᱵᱟ ᱜᱩᱡᱩᱜ ᱨᱮᱫᱚ ᱠᱷᱚᱵᱚᱨᱟᱹᱧ ᱢᱮ ᱢᱟᱨᱟᱝ ᱫᱟᱫᱟ᱾ ᱟᱭᱳ ᱵᱟᱵᱟ ᱜᱩᱡᱩᱜ ᱨᱮᱫᱚ ᱠᱷᱚᱵᱚᱨᱟᱹᱧ ᱢᱮ ᱢᱟᱨᱟᱝ ᱫᱟᱫᱟ᱾ ᱵᱟᱦᱟ ᱥᱚᱨᱦᱟᱭ ᱨᱮᱫᱚ ᱫᱟᱫᱟ ᱱᱮᱣᱛᱟ ᱟᱹᱜᱩᱧ ᱢᱮ᱾ ᱵᱟᱦᱟ ᱥᱚᱨᱦᱟᱭ ᱨᱮᱫᱚ, ᱵᱟᱦᱟ ᱥᱚᱨᱦᱟᱭ ᱨᱮᱫᱚ ᱫᱟᱫᱟ ᱱᱮᱣᱛᱟ ᱟᱹᱜᱩᱧ ᱢᱮ᱾ ᱥᱟᱹᱲᱤ ᱦᱚᱸ ᱵᱟᱝ ᱤᱧ ᱠᱷᱚᱡᱚᱜ, ᱥᱟᱝᱠᱟ ᱦᱚᱸ ᱵᱟᱝ ᱤᱧ ᱠᱷᱚᱡᱚᱜ, ᱥᱟᱹᱲᱤ ᱦᱚᱸ ᱵᱟᱝ ᱤᱧ ᱠᱷᱚᱡᱚᱜ, ᱥᱟᱝᱠᱟ ᱦᱚᱸ ᱵᱟᱝ ᱤᱧ ᱠᱷᱚᱡᱚᱜ, ᱢᱟᱭᱟᱢ ᱦᱟᱹᱴᱤᱧ ᱵᱚᱭᱦᱟ ᱢᱟᱭᱟ ᱡᱤᱭᱟᱹᱲ ᱛᱟᱦᱮᱱᱟ᱾ ᱥᱟᱝᱠᱟ ᱦᱚᱸ ᱵᱟᱝ ᱤᱧ ᱠᱷᱚᱡᱚᱜ, ᱢᱟᱭᱟᱢ ᱦᱟᱹᱴᱤᱧ ᱵᱚᱭᱦᱟ ᱢᱟᱭᱟ ᱡᱤᱭᱟᱹᱲ ᱛᱟᱦᱮᱱᱟ᱾ ᱟᱹᱰᱤ ᱱᱟᱯᱟᱭ ᱢᱤᱫᱴᱟᱝ ᱥᱮᱨᱮᱧ, ᱢᱮᱱᱫᱚ ᱵᱚᱸᱜᱟ ᱦᱤᱞᱳᱜ ᱨᱮᱱᱟᱜ ᱥᱮ ᱡᱟᱦᱟᱸ ᱦᱤᱞᱳᱜ ᱡᱤᱞ ᱩᱛᱩ ᱫᱟᱠᱟ ᱦᱩᱭᱩᱜᱚᱜ ᱠᱟᱱ ᱫᱚ, ᱱᱤᱭᱟᱹ ᱦᱤᱞᱳᱜ ᱨᱮᱱᱟᱜ ᱢᱤᱫᱴᱟᱝ ᱱᱟᱯᱟᱭ ᱥᱮᱨᱮᱧ᱾ ᱢᱮᱱᱫᱚ ᱥᱚᱨᱦᱟᱭ ᱨᱮ ᱦᱚᱸᱜᱼᱚᱭ ᱡᱮ ᱥᱚᱨᱦᱟᱭ ᱱᱚᱝᱠᱟᱱ ᱢᱤᱫᱴᱟᱝ ᱯᱚᱨᱚᱵᱽ ᱠᱟᱱᱟ, ᱡᱚᱛᱚ ᱠᱷᱚᱱᱟᱜ ᱢᱟᱨᱟᱝ ᱯᱚᱨᱚᱵᱽ, ᱦᱟᱹᱛᱤ ᱞᱮᱠᱟᱱ ᱥᱚᱨᱦᱟᱭ ᱯᱚᱨᱚᱵᱽ ᱢᱟᱵᱚᱱ ᱢᱮᱱᱮᱫ ᱜᱮ, ᱟᱨ ᱱᱚᱣᱟ ᱥᱚᱨᱦᱟᱭ ᱯᱚᱨᱚᱵᱽ ᱜᱮ ᱮᱠᱢᱟᱛᱨᱚ ᱢᱤᱫᱴᱟᱝ ᱯᱚᱨᱚᱵᱽ ᱠᱟᱱᱟ ᱡᱟᱦᱟᱸ ᱨᱮᱫᱚ ᱵᱚᱭᱦᱟ ᱵᱩᱦᱤᱱ ᱢᱚᱱᱮᱨ ᱠᱟᱛᱷᱟ ᱠᱚ ᱮᱯᱮᱢ ᱪᱟᱯᱟᱞᱚᱜᱼᱟ, ᱨᱚᱯᱚᱲᱟᱠᱚ ᱱᱚᱣᱟ ᱥᱚᱨᱦᱟᱭ ᱯᱚᱨᱚᱵᱽ ᱨᱮᱜᱮ᱾ ᱟᱨ ᱴᱷᱤᱠ ᱱᱚᱣᱟ ᱥᱚᱨᱦᱟᱭ ᱯᱚᱨᱚᱵᱽ ᱨᱮ ᱡᱚᱠᱷᱚᱱ ᱟᱭᱳᱼᱵᱟᱵᱟ ᱚᱲᱟᱜ ᱛᱮ ᱠᱩᱲᱤ ᱜᱤᱫᱽᱨᱟᱹ ᱠᱚᱠᱚ ᱦᱤᱡᱩᱜᱚᱜᱼᱟ, ᱟᱯᱱᱟᱨᱟᱜ ᱢᱚᱱᱮ ᱨᱮᱱᱟᱜ ᱡᱟᱦᱟᱸ ᱠᱟᱛᱷᱟ, ᱚᱱᱟ ᱦᱚᱸ ᱥᱮᱨᱮᱧ ᱛᱟᱞᱟ ᱛᱮᱠᱚ ᱞᱟᱹᱭ ᱯᱷᱚᱴᱮᱞ ᱠᱮᱫᱟ, ᱥᱮ ᱞᱟᱹᱭ ᱯᱷᱚᱴᱮᱞ ᱟᱠᱚ, ᱚᱱᱠᱟᱱᱟᱜ ᱜᱮ ᱢᱤᱫᱴᱟᱝ ᱥᱮᱨᱮᱧ ᱵᱚᱱ ᱟᱸᱡᱚᱢ ᱠᱮᱫᱟ᱾ ᱟᱵᱚ ᱛᱷᱩᱛᱤ ᱵᱚᱱ ᱞᱟᱦᱟ ᱤᱫᱤᱭᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱛᱷᱩᱛᱤᱭᱮᱫᱟ ᱥᱚᱨᱦᱟᱭ ᱵᱟᱵᱚᱫ ᱛᱮ, ᱥᱚᱨᱦᱟᱭ ᱨᱮᱱᱟᱜ ᱟᱵᱚᱣᱟᱜ ᱡᱟᱦᱟᱸ ᱢᱚᱬᱮ ᱥᱤᱧ ᱢᱚᱬᱮ ᱧᱤᱫᱟᱹ, ᱚᱱᱟ ᱵᱟᱵᱚᱫ ᱛᱮᱵᱚᱱ ᱛᱷᱩᱛᱤᱭᱮᱫᱟ᱾ ᱟᱨ ᱱᱤᱛ ᱟᱵᱚ ᱵᱚᱱ ᱛᱷᱩᱛᱤᱭᱟ ᱠᱷᱩᱱᱴᱟᱹᱣ ᱢᱟᱦᱟ ᱵᱟᱵᱚᱫ ᱛᱮ᱾ ᱜᱚᱢᱠᱮ ᱴᱷᱮᱱᱤᱧ ᱪᱟᱞᱟᱜᱼᱟ, ᱱᱚᱣᱟ ᱠᱷᱩᱱᱴᱟᱹᱣ ᱢᱟᱦᱟ ᱴᱷᱤᱠ ᱚᱠᱟ ᱞᱮᱠᱟ ᱟᱵᱚ ᱵᱚᱱ ᱢᱟᱱᱟᱣ ᱵᱟᱛᱟᱣᱟ? ᱟᱪᱪᱷᱟ ᱜᱚᱢᱠᱮ, ᱠᱷᱩᱱᱴᱟᱹᱣ ᱢᱟᱦᱟ ᱨᱮᱭᱟᱜ ᱠᱟᱛᱷᱟ ᱵᱮᱱ ᱞᱟᱹᱭᱫᱟ, ᱠᱤᱱᱛᱩ ᱦᱚᱸᱜᱼᱚᱭ ᱵᱚᱸᱜᱟ ᱫᱤᱱ ᱦᱤᱞᱳᱜ ᱠᱷᱚᱱ, ᱵᱚᱸᱜᱟ ᱵᱩᱨᱩ ᱫᱤᱱ ᱦᱤᱞᱳᱜ ᱠᱷᱚᱱ ᱛᱟᱨ ᱯᱚᱨᱮᱨ ᱫᱤᱱ ᱦᱩᱭᱩᱜ ᱠᱟᱱᱟ ᱠᱷᱩᱱᱴᱟᱹᱣ ᱢᱟᱦᱟ᱾ ᱦᱚᱸᱜᱼᱚᱭ ᱡᱮ ᱡᱟᱦᱟᱸ ᱥᱮᱨᱮᱧ ᱵᱚᱱ ᱟᱸᱡᱚᱢ ᱠᱮᱫ ᱫᱚ, ᱥᱮᱨᱮᱧ ᱛᱟᱞᱟᱛᱮ ᱡᱟᱦᱟᱸᱧ ᱞᱟᱹᱭ ᱠᱮᱫ ᱫᱚ, ᱦᱚᱸᱜᱼᱚᱭ ᱵᱟᱨᱮᱛ ᱛᱮᱫ ᱥᱮ ᱟᱡ ᱫᱟᱫᱟᱭ ᱢᱮᱛᱟᱭ ᱠᱟᱱᱟ, ᱟᱭᱳ ᱵᱟᱵᱟ ᱜᱩᱡᱩᱜ ᱨᱮᱫᱚ ᱫᱟᱫᱟ ᱠᱷᱚᱵᱚᱨᱟᱹᱧ ᱢᱮ᱾ ᱠᱷᱚᱵᱚᱨᱮ ᱧᱟᱢ ᱞᱮᱠᱷᱟᱱ ᱜᱮ ᱦᱤᱡᱩᱜᱼᱟᱭ᱾ ᱠᱤᱱᱛᱩ ᱵᱟᱦᱟ ᱥᱚᱨᱦᱟᱭ ᱨᱮᱫᱚ ᱫᱟᱫᱟ ᱱᱮᱣᱛᱟ ᱟᱹᱜᱩᱧ ᱢᱮ᱾ ᱦᱚᱸᱜᱼᱚᱭ ᱡᱮ ᱨᱚᱲ ᱨᱮᱭᱟᱜ ᱛᱚᱯᱷᱟᱛ, ᱦᱚᱸᱜᱼᱚᱭ ᱡᱮ ᱢᱮᱥᱨᱟ ᱠᱚᱣᱟᱜ ᱨᱟᱜ ᱨᱚᱫᱷᱚᱱ ᱨᱮᱭᱟᱜ ᱡᱟᱦᱟᱸ ᱨᱟᱹᱲ ᱛᱮᱫ ᱟᱸᱡᱚᱢᱚᱜ ᱠᱟᱱ ᱫᱚ, ᱛᱟᱦᱚᱞᱮ ᱡᱩᱫᱤ ᱵᱟᱵᱚᱱ ᱱᱮᱣᱛᱟ ᱠᱚᱣᱟ ᱠᱳᱱᱳ ᱠᱩᱲᱤ ᱜᱤᱫᱽᱨᱟᱹ ᱥᱮ ᱢᱮᱥᱨᱟ, ᱛᱟᱦᱚᱞᱮ ᱛᱤᱱᱟᱹᱜ ᱡᱮ ᱫᱩᱠ ᱠᱚ ᱧᱟᱢᱟ, ᱚᱱᱟ ᱫᱩᱠ ᱨᱮᱭᱟᱜ ᱫᱚ, ᱩᱱᱠᱩᱣᱟᱜ ᱡᱮ ᱚᱱᱟ ᱫᱩᱠ ᱨᱮᱭᱟᱜ ᱠᱚᱲᱟᱢ ᱛᱟᱞᱟᱨᱮ ᱡᱟᱦᱟᱸ ᱫᱩᱠ ᱦᱮᱰᱮᱡᱚᱜ ᱛᱟᱠᱚᱣᱟ, ᱚᱱᱟ ᱫᱚ ᱢᱮᱫ ᱛᱮᱦᱚᱸ ᱵᱟᱵᱚᱱ ᱧᱮᱧᱟᱢ ᱫᱟᱲᱮᱭᱟᱜᱼᱟ᱾ ᱠᱤᱱᱛᱩ ᱩᱱᱠᱩ ᱢᱚᱱᱮ ᱢᱚᱱᱮᱛᱮ ᱟᱹᱰᱤ ᱜᱷᱚᱭᱴᱟ ᱥᱮᱸᱜᱮᱞ ᱞᱚᱜ ᱞᱮᱠᱟ ᱢᱚᱰᱚᱜ ᱢᱚᱰᱚᱜ ᱡᱤᱣᱤ ᱫᱚ ᱞᱚᱜ ᱛᱟᱠᱚᱣᱟ᱾ ᱛᱟᱦᱚᱞᱮ ᱦᱚᱸᱜᱼᱚᱭ ᱟᱫᱚ ᱠᱷᱩᱱᱴᱟᱹᱣ ᱢᱟᱦᱟ ᱛᱟᱵᱚᱱ, ᱚᱱᱟ ᱠᱷᱩᱱᱴᱟᱹᱣ ᱢᱟᱦᱟ ᱨᱮ, ᱠᱷᱩᱱᱴᱟᱹᱣ ᱢᱟᱦᱟ ᱫᱚ ᱱᱚᱝᱠᱟ ᱡᱷᱚᱛᱚ ᱜᱮ ᱡᱟᱦᱟᱸ ᱛᱤᱱᱟᱹᱜ ᱯᱮᱲᱟ ᱯᱟᱹᱲᱦᱟᱹ ᱱᱚᱣᱟ ᱟᱛᱳ ᱨᱮᱱ ᱥᱮ ᱡᱟᱦᱟᱸᱭ ᱚᱲᱟᱜ ᱨᱮᱱ ᱜᱮ ᱡᱚᱛᱚ ᱜᱩᱞᱳ ᱵᱚᱱ ᱱᱮᱣᱛᱟ ᱟᱠᱟᱫ ᱠᱚᱣᱟ, ᱡᱷᱚᱛᱚ ᱜᱮ ᱡᱟᱶᱟᱭ ᱠᱚᱫᱚ ᱱᱟᱣᱟ ᱫᱷᱩᱛᱤ, ᱦᱚᱯᱚᱱ ᱮᱨᱟ ᱠᱚᱫᱚ ᱱᱟᱣᱟ ᱥᱟᱹᱲᱤ, ᱡᱷᱚᱛᱚ ᱜᱮ ᱵᱟᱸᱫᱮ ᱠᱟᱛᱮ ᱟᱫᱚ ᱠᱷᱩᱱᱴᱟᱹᱜ ᱟᱵᱚᱱ ᱥᱮ᱾ ᱠᱷᱩᱱᱴᱟᱹᱣ ᱫᱚ ᱛᱟᱞᱟ ᱠᱩᱞᱦᱤ ᱨᱮ ᱡᱟᱶᱟᱭ ᱛᱟᱠᱚ ᱜᱮ ᱚᱱᱟ ᱜᱟᱰᱟ ᱦᱚᱸᱠᱚ ᱞᱟ ᱟᱠᱟᱫ, ᱩᱱᱠᱩ ᱜᱮ ᱚᱱᱟ ᱠᱷᱩᱱᱴᱟᱹᱣ ᱰᱟᱝ ᱡᱟᱦᱟᱸ ᱠᱷᱩᱱᱴᱤ ᱩᱱᱠᱩ ᱜᱮᱠᱚ ᱵᱤᱫ ᱟᱠᱟᱫ᱾ ᱟᱫᱚ ᱱᱟᱣᱟ ᱩᱱᱤ ᱡᱟᱶᱟᱭ ᱚᱱᱟ ᱫᱷᱩᱛᱤ ᱠᱟᱛᱮ ᱡᱟᱦᱟᱸᱭ ᱥᱟᱜ ᱰᱟᱝᱨᱤ ᱥᱮ ᱠᱟᱰᱟ ᱵᱚᱱ ᱠᱷᱩᱱᱴᱟᱹᱣᱮᱭᱟ, ᱩᱱᱤ ᱫᱚ ᱩᱱᱤ ᱡᱟᱶᱟᱭ ᱛᱟᱠᱚ ᱜᱮᱠᱚ ᱩᱱᱤ ᱫᱚᱠᱚ ᱩᱰᱩᱠᱮᱭᱟ᱾ ᱟᱫᱚ ᱚᱸᱰᱮ ᱠᱚ ᱛᱚᱞᱮᱭᱟ᱾ ᱟᱫᱚ ᱤᱱᱟᱹ ᱛᱚᱞ ᱯᱚᱨᱮ ᱱᱚᱝᱠᱟ ᱜᱮ ᱜᱚᱴᱟ ᱠᱩᱞᱦᱤ ᱠᱚ ᱛᱚᱞ ᱠᱮᱫ ᱠᱚᱣᱟ᱾ ᱛᱚᱞ ᱯᱩᱨᱟᱹᱣ ᱠᱟᱛᱮ ᱟᱫᱚ ᱚᱲᱟᱜ ᱨᱮᱱ ᱟᱭᱳ ᱛᱟᱠᱚ ᱡᱷᱚᱛᱚ ᱠᱚ ᱩᱰᱩᱠᱚᱜᱼᱟ, ᱱᱟᱣᱟ ᱦᱟᱴᱟᱜ, ᱦᱮᱸ, ᱟᱫᱣᱟ ᱦᱳᱲᱳ, ᱫᱷᱩᱵᱤ ᱜᱷᱟᱥ, ᱥᱩᱞᱛᱟᱹ ᱥᱮᱸᱜᱮᱞ ᱟᱛᱮ ᱠᱚ ᱩᱰᱩᱠᱚᱜᱼᱟ᱾ ᱩᱰᱩᱠ ᱠᱟᱛᱮ ᱩᱱᱠᱩ ᱟᱜᱮ ᱩᱱᱠᱩ ᱛᱚᱞ ᱟᱠᱟᱱ ᱰᱟᱹᱝᱨᱤ ᱠᱟᱰᱟ ᱠᱚ ᱪᱩᱢᱟᱹᱲᱟ ᱠᱚᱣᱟ᱾ ᱤᱱᱟᱹ ᱪᱩᱢᱟᱹᱲᱟ ᱠᱚ ᱯᱩᱨᱟᱹᱣ ᱞᱮᱱᱠᱷᱟᱱ ᱜᱮ ᱛᱟᱨᱯᱚᱨᱮ ᱟᱫᱚ ᱠᱷᱩᱱᱴᱟᱹᱣ ᱮᱦᱚᱵᱚᱜᱼᱟ᱾ ᱠᱷᱩᱱᱴᱟᱹᱣ ᱮᱦᱚᱵᱟᱠᱚ ᱵᱟᱵᱟ ᱦᱚᱲ ᱛᱟᱠᱚ, ᱟᱫᱚ ᱛᱩᱢᱫᱟᱜ ᱴᱟᱢᱟᱠ ᱟᱛᱮ ᱚᱱᱮ ᱩᱱ ᱥᱚᱢᱚᱭ ᱩᱦᱤᱨᱟᱹ ᱠᱟᱛᱮ ᱠᱚ ᱥᱮᱨᱮᱧ ᱠᱚ ᱮᱦᱚᱵᱟ᱾ ᱥᱮᱨᱮᱧ ᱮᱦᱚᱵ ᱠᱟᱛᱮ ᱟᱫᱚ ᱡᱷᱚᱛᱚ ᱠᱩᱞᱦᱤ ᱦᱟᱱᱟ ᱢᱩᱪᱟᱹᱫ ᱱᱚᱣᱟ ᱢᱩᱪᱟᱹᱫ, ᱟᱫᱚ ᱚᱱᱠᱟ ᱠᱷᱩᱱᱴᱟᱹᱣ ᱯᱩᱨᱟᱹᱣ ᱯᱮ ᱫᱷᱟᱣ ᱠᱟᱛᱮ ᱠᱚ ᱪᱟᱨᱦᱟᱣ ᱯᱩᱨᱟᱹᱣ ᱠᱚᱣᱟ᱾ ᱛᱟᱨᱯᱚᱨᱮ ᱟᱫᱚ ᱪᱟᱨᱦᱟᱣ ᱯᱩᱨᱟᱹᱣ ᱠᱟᱛᱮ ᱢᱟᱹᱡᱷᱤ ᱪᱷᱟᱴᱠᱟ ᱨᱮ ᱟᱫᱚ ᱛᱩᱢᱫᱟᱜ ᱴᱟᱢᱟᱠ ᱠᱚ ᱩᱰᱩᱠ ᱠᱟᱛᱮ ᱩᱱᱠᱩ ᱡᱮ ᱡᱟᱦᱟᱸᱭ ᱵᱚᱱ ᱱᱮᱣᱛᱟ ᱟᱠᱟᱫ ᱠᱚᱫᱚ, ᱢᱟᱹᱭ ᱛᱟᱠᱚ, ᱡᱟᱶᱟᱭ ᱛᱟᱠᱚ, ᱩᱱᱠᱩ ᱟᱫᱚ ᱯᱳᱭᱞᱳ ᱫᱚ ᱚᱱᱟ ᱟᱛᱳ ᱨᱮᱱ ᱠᱚᱲᱟ ᱜᱤᱫᱽᱨᱟᱹ ᱜᱮ ᱨᱩ ᱠᱚ ᱮᱦᱚᱵᱟ᱾ ᱮᱦᱚᱵ ᱠᱟᱛᱮ ᱟᱵᱚᱣᱟᱜ ᱫᱚ ᱢᱤᱫᱴᱟᱝ ᱱᱤᱭᱚᱢ ᱥᱮ ᱥᱮᱫᱟᱭ ᱠᱷᱚᱱᱟᱜ ᱢᱮᱱᱟᱜ ᱛᱟᱵᱚᱱᱟ, ᱯᱟᱲᱟ ᱯᱩᱲᱥᱤ ᱨᱮᱦᱚᱸ ᱠᱚ ᱦᱮᱡ ᱟᱵᱚᱱᱟ, ᱮᱱᱮᱡ ᱥᱮᱨᱮᱧ ᱞᱟᱹᱜᱤᱫ ᱦᱤᱡᱩᱜ ᱟᱠᱚ᱾ ᱛᱟᱦᱚᱞᱮ ᱩᱱᱠᱩ ᱦᱚᱸᱠᱚ ᱮᱱᱮᱡ ᱥᱮᱨᱮᱧᱟ᱾ ᱩᱱᱠᱩ ᱠᱚ ᱮᱱᱮᱡ ᱥᱮᱨᱮᱧ ᱯᱩᱨᱟᱹᱣ ᱞᱮᱱᱠᱷᱟᱱ ᱟᱵᱚ ᱫᱚ ᱩᱱᱠᱩ ᱢᱟᱹᱭ ᱛᱟᱠᱚ ᱟᱨ ᱡᱟᱶᱟᱭ ᱛᱟᱠᱚ ᱜᱚᱴᱟ ᱟᱛᱳ ᱨᱮᱱ ᱜᱮ ᱟᱫᱚ ᱩᱱᱠᱩ ᱛᱩᱢᱫᱟᱜ ᱴᱟᱢᱟᱠ ᱵᱚᱱ ᱮᱢᱟ ᱠᱚᱣᱟ᱾ ᱚᱱᱮ ᱩᱱ ᱥᱚᱢᱚᱭ ᱫᱚ ᱱᱚᱝᱠᱟ ᱜᱮᱠᱚ ᱮᱱᱮᱡ ᱥᱮᱨᱮᱧᱟ, ᱮᱢᱚᱱ ᱮᱱᱮᱡ ᱥᱮᱨᱮᱧ ᱛᱮ ᱵᱷᱚᱨᱚᱜᱼᱟ ᱡᱮ ᱠᱟᱛᱷᱟ ᱨᱮ ᱵᱟᱠᱚ ᱞᱟᱹᱭᱟ ᱡᱮ ᱯᱟᱨᱠᱚᱢ ᱪᱮᱛᱟᱱ ᱨᱮ ᱡᱩᱫᱤᱢ ᱜᱤᱛᱤᱡᱼᱟ, ᱢᱚᱱᱮ ᱦᱚᱭ ᱚᱸᱰᱮ ᱠᱷᱚᱱ ᱦᱚᱸᱢ ᱰᱤᱜᱽ ᱵᱟᱹᱡᱷᱤ ᱧᱩᱨᱦᱩᱜᱼᱟ᱾ ᱦᱚᱸᱜᱼᱚ ᱱᱚᱝᱠᱟ ᱡᱚᱢᱚᱠ, ᱦᱚᱸᱜᱼᱚ ᱱᱚᱝᱠᱟ ᱨᱟᱹᱥᱠᱟᱹ ᱢᱤᱫ ᱧᱤᱫᱟᱹ᱾ ᱦᱮᱸ, ᱦᱚᱸᱜᱼᱚ ᱱᱚᱝᱠᱟ ᱠᱟᱛᱮ ᱢᱤᱫ ᱧᱤᱫᱟᱹ ᱚᱱᱮ ᱠᱟᱛᱷᱟ ᱨᱮᱠᱚ ᱞᱟᱹᱭ ᱠᱟᱫᱟ, ᱥᱤᱧ ᱫᱚᱨᱮ ᱞᱚᱫᱚᱵ ᱞᱚᱫᱚᱵ ᱟᱨ ᱧᱤᱫᱟᱹ ᱫᱚᱨᱮ ᱡᱷᱚᱢᱚᱨ ᱡᱷᱚᱢᱚᱨ᱾ ᱦᱚᱸᱜᱼᱚ ᱱᱚᱝᱠᱟ ᱠᱟᱛᱮ ᱟᱵᱚᱣᱟᱜ ᱠᱷᱩᱱᱴᱟᱹᱣ ᱦᱤᱞᱳᱜ ᱫᱚ ᱦᱚᱸᱜᱼᱚ ᱱᱚᱝᱠᱟ ᱢᱤᱫ ᱧᱤᱫᱟᱹ ᱜᱮ ᱮᱱᱮᱡ ᱥᱮᱨᱮᱧ ᱦᱩᱭᱩᱜᱼᱟ᱾ ᱠᱷᱩᱱᱴᱟᱹᱣ ᱦᱤᱞᱳᱜ, ᱱᱚᱣᱟ ᱛᱟᱭᱚᱢ ᱠᱷᱩᱱᱴᱟᱹᱣ ᱦᱤᱞᱳᱜ ᱨᱮᱜᱮ ᱠᱤ ᱥᱚᱨᱦᱟᱭ ᱪᱟᱵᱟᱜ ᱠᱟᱱᱟ ᱥᱮ ᱡᱟᱞᱮ ᱦᱤᱞᱳᱜ ᱡᱟᱦᱟᱱᱟᱜ ᱥᱟᱨᱮᱡ ᱵᱟᱨᱮᱡ ᱛᱟᱦᱮᱱᱟ? ᱵᱟᱝ ᱜᱚᱝᱠᱮ, ᱥᱚᱨᱦᱟᱭ ᱫᱚ ᱚᱱᱮ ᱢᱚᱬᱮ ᱥᱤᱧ ᱢᱚᱬᱮ ᱧᱤᱫᱟᱹ ᱵᱚᱱ ᱞᱟᱹᱭ ᱠᱟᱫ ᱫᱚ, ᱪᱤᱠᱟᱹᱛᱮ ᱠᱷᱩᱱᱴᱟᱹᱣ ᱦᱤᱞᱳᱜ ᱢᱟ ᱯᱮ ᱫᱤᱱ ᱦᱩᱭᱩᱜ ᱠᱟᱱ, ᱮᱠᱷᱚᱱᱳ ᱥᱚᱨᱦᱟᱭ ᱵᱟᱨ ᱫᱤᱱ ᱛᱟᱦᱮᱱ ᱜᱮᱭᱟ᱾ ᱢᱤᱫᱴᱟᱝ ᱡᱟᱞᱮ, ᱟᱨ ᱟᱹᱰᱤ ᱫᱤᱥᱚᱢ ᱨᱮ ᱡᱟᱡᱽᱞᱮ ᱦᱚᱸᱠᱚ ᱞᱟᱹᱭᱟ, ᱟᱨ ᱱᱚᱛᱮ ᱱᱚᱣᱟ ᱟᱨ ᱟᱹᱰᱤ ᱫᱤᱥᱚᱢ ᱨᱮ ᱞᱟᱹᱭᱟᱠᱚ ᱡᱟᱞᱮ ᱟᱨ ᱛᱷᱟᱞᱮ᱾ ᱮᱠᱷᱚᱱᱳ ᱵᱟᱨ ᱫᱤᱱ ᱢᱮᱱᱟᱜ ᱜᱮᱛᱟ ᱵᱚᱱᱟ ᱥᱚᱨᱦᱟᱭ᱾ ᱛᱟᱦᱞᱮ ᱡᱩᱫᱤ ᱟᱨ ᱵᱟᱨ ᱫᱤᱱ ᱛᱮᱦᱮᱧ ᱨᱮᱜᱮ ᱡᱩᱫᱤ ᱥᱚᱨᱦᱟᱭ ᱢᱩᱪᱟᱹᱫ ᱠᱚᱜᱼᱟ, ᱛᱟᱦᱞᱮ ᱦᱟᱹᱛᱤ ᱥᱟᱶ ᱫᱚ ᱥᱚᱨᱦᱟᱭ ᱫᱚ ᱵᱟᱭ ᱛᱩᱞᱩᱡᱚᱜᱼᱟ᱾ ᱦᱮᱸ᱾ ᱵᱟᱝ, ᱮᱠᱟᱞ ᱥᱟᱹᱨᱤ ᱠᱟᱛᱷᱟ ᱠᱟᱱ ᱜᱮᱭᱟ, ᱦᱟᱹᱛᱤ ᱥᱟᱞᱟᱜ ᱵᱟᱭ ᱛᱩᱞᱩᱡᱚᱜᱼᱟ᱾ ᱢᱮᱱᱠᱷᱟᱱ ᱱᱟᱦᱟᱜ ᱠᱤᱪᱷᱩ ᱧᱮᱞᱚᱜᱚᱜ ᱠᱟᱱᱟ, ᱵᱟᱝ ᱫᱚ ᱜᱞᱳᱵᱟᱞᱟᱭᱡᱮᱥᱚᱱ ᱨᱮᱱᱟᱜ ᱚᱨᱥᱚᱝ ᱛᱮ, ᱵᱟᱝ ᱫᱚ ᱪᱮᱫ, ᱡᱮ ᱱᱮᱛᱟᱨ ᱯᱮ ᱫᱤᱱ ᱦᱚᱸᱠᱚ ᱥᱚᱨᱦᱟᱭᱚᱜ ᱠᱟᱱᱟ, ᱟᱵᱟᱨ ᱢᱤᱫ ᱫᱤᱱ ᱦᱚᱸᱠᱚ ᱥᱚᱨᱦᱟᱭᱚᱜ ᱠᱟᱱᱟ, ᱱᱚᱝᱠᱟ ᱧᱮᱞ ᱟᱠᱟᱱᱟ᱾ ᱟᱥᱚᱠᱟᱭᱛᱮ ᱡᱟᱦᱟᱸᱭ ᱠᱚ ᱥᱟᱱᱛᱟᱲᱤ ᱯᱮ ᱯᱟᱲᱦᱟᱜ ᱠᱟᱱ ᱛᱟᱵᱚᱱᱟ, ᱦᱚᱭᱛᱳ ᱟᱯᱮ ᱯᱮ ᱧᱮᱞ ᱟᱠᱟᱫᱟ, ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱢᱤᱫᱴᱟᱝ ᱯᱩᱛᱷᱤ ᱨᱮ ᱚᱞ ᱟᱠᱟᱫᱟ, ᱥᱚᱨᱦᱟᱭ ᱵᱟᱝᱢᱟ ᱯᱮ ᱢᱟᱦᱟ ᱠᱚ ᱢᱟᱱᱟᱣᱟ᱾ ᱱᱚᱜᱼᱚᱭ ᱡᱟᱦᱟᱸᱭ ᱚᱱᱚᱞᱤᱭᱟᱹᱭ ᱚᱞ ᱟᱠᱟᱫ ᱛᱟᱵᱚᱱᱟ ᱡᱮ ᱯᱮ ᱢᱟᱦᱟ ᱠᱚ ᱢᱟᱱᱟᱣᱟ, ᱟᱫᱚ ᱩᱱᱤ ᱫᱚ ᱥᱤᱨᱡᱚᱱ ᱨᱮᱭᱟᱜ ᱠᱟᱛᱷᱟ ᱠᱚᱫᱚᱭ ᱵᱟᱰᱟᱭᱟ ᱥᱮ ᱵᱟᱝ, ᱱᱚᱣᱟ ᱦᱚᱸ ᱴᱷᱤᱠ ᱵᱟᱝ ᱞᱟᱹᱭᱚᱜᱚᱜ ᱠᱟᱱᱟ᱾ ᱩᱱᱤ ᱛᱤᱱ ᱫᱷᱟᱹᱨᱤᱡ ᱮ ᱩᱭᱦᱟᱹᱨ ᱟᱠᱟᱫᱟ, ᱱᱚᱣᱟ ᱫᱚ ᱟᱭᱟᱜ ᱩᱭᱦᱟᱹᱨ ᱪᱮᱛᱟᱱ ᱨᱮᱜᱮ᱾ ᱠᱤᱱᱛᱩ ᱟᱵᱚᱣᱟᱜ ᱵᱟᱠᱷᱮᱲ ᱨᱮ, ᱵᱤᱱᱛᱤ ᱨᱮ, ᱱᱤᱭᱚᱢ ᱨᱮ, ᱱᱮᱢᱟᱪᱟᱨ ᱨᱮ ᱠᱤᱱᱛᱩ ᱥᱚᱨᱦᱟᱭ ᱫᱚ ᱢᱚᱬᱮ ᱫᱤᱱ ᱠᱟᱱ ᱜᱮᱭᱟ᱾ ᱢᱚᱬᱮ ᱫᱤᱱ ᱠᱟᱱ ᱜᱮᱭᱟ᱾ ᱱᱤᱛᱚᱜ ᱫᱚ ᱪᱮᱫ ᱤᱧ ᱞᱟᱹᱭᱟ, ᱵᱟᱝᱞᱟ ᱛᱮᱜᱮ ᱠᱟᱹᱴᱤᱡ ᱤᱧ ᱞᱟᱹᱭᱟ, ᱟᱫᱷᱩᱱᱤᱠ ᱡᱩᱜᱽ ᱨᱮᱵᱚᱱ ᱵᱚᱥᱚᱵᱟᱥ ᱮᱫᱟ, ᱡᱷᱚᱛᱚ ᱜᱮᱵᱚᱱ ᱥᱚᱨᱴ ᱮᱫᱟ, ᱡᱷᱚᱛᱚ ᱜᱮ ᱢᱟᱱᱮ ᱠᱚᱢ ᱴᱟᱭᱤᱢ ᱛᱮᱵᱚᱱ ᱯᱟᱨᱚᱢ ᱮᱫᱟ᱾ ᱠᱤᱱᱛᱩ ᱦᱚᱸᱜᱼᱚᱭ ᱡᱮ ᱠᱚᱢ ᱴᱟᱭᱤᱢ ᱛᱮ ᱵᱟᱦᱟ, ᱵᱟᱯᱞᱟ, ᱥᱚᱨᱦᱟᱭ ᱦᱚᱸᱜᱼᱚᱭ ᱡᱮᱵᱚᱱ ᱯᱟᱨᱚᱢ ᱮᱫᱟ, ᱠᱤᱱᱛᱩ ᱱᱚᱣᱟ ᱫᱚ ᱟᱵᱚᱣᱟᱜ ᱞᱟᱠᱪᱟᱨ ᱟᱹᱰᱤ ᱮᱴᱟᱜ ᱥᱮᱫ ᱪᱟᱞᱟᱜ, ᱦᱮᱸ, ᱠᱷᱟᱴᱚᱜ ᱠᱟᱱᱟ᱾ ᱪᱮᱫᱟᱜ ᱥᱮ ᱤᱧ ᱱᱚᱣᱟ ᱠᱟᱨᱚᱱ ᱛᱮ ᱱᱚᱣᱟ ᱠᱩᱠᱞᱤ ᱦᱚᱸᱧ ᱫᱚᱦᱚᱭᱮᱫᱟ᱾ ᱱᱟᱦᱟᱜ ᱡᱩᱜᱽ ᱨᱮ ᱟᱵᱚ ᱡᱩᱫᱤ ᱵᱚᱱ ᱧᱮᱞᱟ, ᱟᱹᱛᱩ ᱚᱲᱟᱜ ᱨᱮᱱᱟᱜ ᱥᱚᱨᱦᱟᱭ ᱨᱮ ᱟᱹᱛᱩ ᱨᱮᱱ ᱦᱚᱲ ᱢᱟ ᱢᱮᱱᱟᱜ ᱠᱚᱜᱮ, ᱢᱮᱱᱠᱷᱟᱱ ᱡᱟᱹᱥᱛᱤ ᱠᱷᱚᱱ ᱡᱟᱹᱥᱛᱤ ᱥᱟᱱᱛᱟᱲ ᱱᱤᱛ ᱫᱚ ᱵᱟᱹᱭ ᱵᱟᱹᱭ ᱛᱮ ᱚᱞ ᱯᱟᱲᱦᱟᱣ ᱠᱟᱛᱮ ᱵᱟᱡᱟᱨ ᱥᱟᱦᱟᱨ ᱟᱠᱟᱱᱟ ᱵᱚᱱ᱾ ᱚᱱᱟ ᱠᱚᱨᱮ ᱡᱟᱦᱮᱨ ᱠᱚᱠᱚ ᱛᱷᱟᱯᱚᱱ ᱟᱠᱟᱫ ᱛᱟᱵᱚᱱᱟ᱾ ᱵᱟᱡᱟᱨ ᱱᱟᱜᱟᱨ ᱨᱮᱱᱟᱜ ᱡᱟᱦᱟᱸ ᱥᱚᱨᱦᱟᱭ ᱦᱩᱭᱩᱜᱚᱜ ᱠᱟᱱᱟ, ᱟᱹᱛᱩ ᱚᱲᱟᱜ ᱨᱮᱱ ᱦᱚᱲ ᱦᱚᱸᱠᱚ ᱪᱟᱞᱟᱜ ᱠᱟᱱ ᱛᱟᱵᱚᱱᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱵᱟᱡᱟᱨ ᱱᱟᱜᱟᱨ ᱨᱮᱱᱟᱜ ᱧᱮᱞ ᱠᱟᱛᱮᱫ ᱜᱮ ᱟᱹᱛᱩ ᱚᱲᱟᱜ ᱨᱮᱱ ᱦᱚᱲ ᱦᱚᱸ ᱵᱟᱹᱭ ᱵᱟᱹᱭ ᱛᱮ ᱚᱱᱛᱮ ᱵᱚᱱ ᱚᱵᱵᱷᱚᱥᱛᱚ ᱪᱟᱞᱟᱜ ᱠᱟᱱᱟ᱾ ᱱᱚᱣᱟ ᱢᱤᱫᱴᱟᱝ ᱯᱟᱹᱨᱠᱟᱹᱣ ᱦᱚᱸ ᱠᱟᱱᱟ ᱡᱮ ᱡᱟᱦᱟᱸᱭ ᱠᱚ ᱞᱟᱦᱟ ᱟᱠᱟᱱ ᱛᱟᱵᱚᱱᱟ, ᱩᱱᱠᱩ ᱧᱮᱞᱛᱮ ᱟᱵᱚ ᱦᱚᱸᱵᱚᱱ ᱞᱟᱦᱟ ᱪᱟᱞᱟᱜᱼᱟ᱾ ᱟᱢ ᱡᱩᱫᱤᱢ ᱧᱮᱞᱟ, ᱱᱚᱝᱠᱟᱱ ᱠᱤᱪᱷᱩ ᱟᱨᱠᱤ ᱥᱚᱨᱦᱟᱭ ᱧᱮᱞᱚᱜᱚᱜᱼᱟ, ᱡᱩᱫᱤ ᱢᱤᱫᱴᱟᱝ ᱫᱟᱹᱭᱠᱟᱹᱧ ᱮᱢᱟᱣᱟᱢᱟ ᱡᱮ ᱠᱳᱞᱠᱟᱛᱟ ᱨᱮᱱᱟᱜ ᱥᱚᱨᱦᱟᱭ, ᱥᱮ ᱠᱳᱞᱠᱟᱛᱟ ᱢᱟᱜ ᱢᱚᱬᱮ, ᱥᱮ ᱵᱟᱸᱠᱩᱲᱟ ᱥᱚᱨᱦᱟᱭ, ᱯᱩᱨᱩᱞᱤᱭᱟᱹ ᱥᱚᱨᱦᱟᱭ, ᱫᱩᱨᱜᱟᱯᱩᱨ ᱥᱚᱨᱦᱟᱭ, ᱥᱮ ᱱᱚᱣᱟ ᱠᱚᱨᱮᱱᱟᱜ ᱢᱟᱜ ᱢᱚᱬᱮ ᱡᱟᱦᱟᱸ ᱠᱚ ᱦᱩᱭᱩᱜᱚᱜᱼᱟ, ᱡᱟᱦᱟᱸ ᱵᱟᱦᱟ ᱢᱟᱜ ᱢᱚᱬᱮ ᱯᱮ ᱢᱟᱦᱟ ᱨᱮᱱᱟᱜ, ᱡᱟᱦᱟᱸ ᱥᱚᱨᱦᱟᱭ ᱢᱚᱬᱮ ᱢᱟᱦᱟ ᱨᱮᱱᱟᱜ, ᱛᱚ ᱦᱚᱸᱜᱼᱚᱭ ᱱᱚᱣᱟ ᱠᱚ ᱚᱠᱛᱚ ᱫᱚ ᱥᱚᱨᱴ ᱠᱟᱛᱮ ᱢᱤᱫ ᱫᱤᱱ ᱟᱠᱟᱱᱟ᱾ ᱟᱫᱚ ᱱᱚᱣᱟ ᱠᱤ ᱠᱷᱟᱸᱜᱚᱴ ᱰᱟᱦᱟᱨ ᱵᱟᱝ ᱠᱟᱱᱟ? ᱱᱚᱣᱟ ᱫᱚ ᱥᱩᱫᱷᱩ ᱠᱷᱟᱸᱜᱚᱴ ᱞᱟᱹᱭ ᱞᱮᱠᱷᱟᱱ ᱵᱟᱝ ᱜᱟᱱᱚᱜᱼᱟ᱾ ᱱᱚᱣᱟ ᱠᱷᱟᱸᱜᱚᱴ ᱫᱚ ᱟᱵᱚ ᱥᱟᱹᱨᱤ ᱫᱷᱚᱨᱚᱢ ᱟᱹᱨᱤ ᱞᱮᱠᱟᱛᱮ ᱟᱨ ᱟᱵᱚᱣᱟᱜ ᱥᱟᱱᱛᱟᱲ ᱥᱚᱢᱟᱡᱽ ᱡᱤᱣᱮᱫ ᱫᱚᱦᱚ ᱨᱮᱭᱟᱜ ᱟᱹᱰᱤ ᱢᱟᱨᱟᱝ ᱠᱷᱟᱸᱜᱚᱴ ᱠᱟᱱᱟ᱾ ᱱᱤᱛᱚᱜ ᱦᱚᱸᱜᱼᱚᱭ ᱡᱮᱢᱚᱱ ᱠᱚᱢ ᱥᱮ ᱠᱷᱟᱴᱚ ᱤᱫᱤᱭ ᱫᱟᱵᱚᱱ᱾ ᱡᱮᱢᱚᱱ ᱢᱤᱫᱴᱟᱝ ᱠᱷᱟᱴᱚ ᱞᱩᱜᱽᱲᱤᱡ ᱛᱮ ᱡᱩᱫᱤᱢ ᱫᱷᱩᱛᱤᱜᱼᱟ, ᱫᱷᱩᱛᱤᱜ ᱟᱢ, ᱦᱮᱸ, ᱦᱳᱭ ᱠᱟᱥᱚ ᱦᱚᱸ ᱵᱟᱝ ᱜᱟᱱᱚᱜᱼᱟ ᱞᱟᱦᱟ ᱥᱮᱫ, ᱴᱷᱤᱠ ᱛᱟᱭᱚᱢ ᱥᱮᱫ ᱦᱚᱸ ᱴᱟᱭᱩᱞ ᱠᱟᱛᱮ ᱵᱟᱢ ᱫᱷᱩᱛᱤ ᱫᱟᱲᱮᱭᱟᱜᱼᱟ᱾ ᱴᱷᱤᱠ ᱟᱵᱚᱣᱟᱜ ᱥᱟᱱᱛᱟᱲ ᱥᱚᱢᱟᱡᱽ ᱦᱚᱸ ᱱᱤᱛᱚᱜ ᱦᱚᱸᱜᱼᱚ ᱱᱚᱝᱠᱟ ᱚᱵᱚᱥᱛᱷᱟ ᱨᱮ ᱥᱮᱴᱮᱨᱚᱜ ᱞᱟᱹᱜᱤᱫᱚᱜ ᱠᱟᱱᱟ᱾ ᱟᱨ ᱦᱚᱸᱜᱼᱚᱭ ᱵᱟᱡᱟᱨ ᱥᱟᱦᱟᱨ ᱨᱮ ᱡᱟᱦᱟᱸᱭ ᱡᱟᱦᱮᱨ ᱠᱚᱠᱚ, ᱡᱟᱦᱮᱨ ᱜᱟᱲ ᱠᱚᱠᱚ ᱵᱮᱱᱟᱣ ᱟᱠᱟᱫ ᱛᱟᱵᱚᱱᱟ, ᱩᱱᱠᱩᱣᱟᱜ ᱢᱟ ᱥᱟᱞᱮ ᱯᱩᱡᱟᱹ ᱫᱚ ᱵᱟᱹᱱᱩᱜ, ᱤᱧ ᱛᱚ ᱟᱹᱣᱨᱤᱧ ᱧᱮᱞᱟ᱾ ᱦᱳᱭ ᱢᱟᱜ ᱢᱚᱬᱮᱜ ᱠᱟᱱᱟ ᱠᱚ, ᱵᱟᱝᱠᱷᱟᱱ ᱵᱟᱦᱟᱜ ᱠᱟᱱᱟ ᱠᱚ, ᱟᱨ ᱵᱟᱝᱠᱷᱟᱱ ᱥᱚᱨᱦᱟᱭᱚᱜ ᱠᱟᱱᱟ ᱠᱚ᱾ ᱱᱚᱜᱼᱚᱭ ᱡᱮ ᱟᱵᱚᱣᱟᱜ ᱵᱟᱨ ᱪᱟᱸᱫᱚ ᱱᱟᱹᱯᱤᱛ ᱡᱟᱦᱟᱸ ᱤᱭᱟᱹ ᱛᱟᱵᱚᱱ, ᱵᱚᱸᱜᱟ ᱵᱩᱨᱩ ᱛᱟᱵᱚᱱ, ᱫᱷᱚᱨᱚᱢ ᱨᱮᱭᱟᱜ ᱵᱚᱸᱜᱟ ᱵᱩᱨᱩ, ᱱᱚᱣᱟ ᱠᱚᱫᱚ ᱵᱟᱝ ᱦᱩᱭᱩᱜ ᱠᱟᱱ ᱛᱟᱵᱚᱱᱟ᱾ ᱟᱵᱚᱣᱟᱜ ᱡᱟᱦᱮᱨ ᱜᱟᱲ ᱵᱮᱱᱟᱣ ᱢᱟᱱᱮ ᱜᱮ ᱥᱟᱞᱮ ᱛᱤᱱᱟᱹᱜ ᱵᱚᱸᱜᱟ ᱵᱩᱨᱩ ᱢᱮᱱᱟᱜ ᱛᱟᱵᱚᱱᱟ, ᱫᱷᱚᱨᱚᱢ ᱵᱚᱸᱜᱟ ᱵᱩᱨᱩ, ᱚᱱᱟ ᱫᱚ ᱚᱛᱤ ᱚᱵᱚᱥᱥᱳᱭ ᱵᱚᱸᱜᱟ ᱵᱩᱨᱩ ᱜᱮ ᱦᱩᱭᱩᱜᱼᱟ᱾ ᱦᱮᱸ, ᱛᱚᱵᱮ ᱛᱚ ᱟᱵᱚᱣᱟᱜ ᱞᱟᱠᱪᱟᱨ ᱵᱟᱧᱪᱟᱣ ᱛᱟᱦᱮᱱᱟ᱾ ᱦᱮᱸ, ᱟᱨ ᱟᱵᱚ ᱥᱟᱱᱛᱟᱲ ᱥᱚᱢᱟᱡᱽ ᱨᱮᱭᱟᱜ ᱢᱩᱞ ᱠᱷᱩᱱᱴᱤ ᱜᱮ ᱦᱩᱭᱩᱜ ᱠᱟᱱᱟ ᱯᱮᱭᱟ᱾ ᱢᱤᱫᱴᱟᱝ ᱫᱚ ᱦᱩᱭᱩᱜ ᱠᱟᱱᱟ ᱡᱟᱹᱛᱤ, ᱢᱤᱫᱴᱟᱝ ᱫᱚ ᱦᱩᱭᱩᱜ ᱠᱟᱱᱟ ᱫᱷᱚᱨᱚᱢ, ᱟᱨ ᱢᱤᱫᱴᱟᱝ ᱫᱚ ᱞᱟᱠᱪᱟᱨ᱾ ᱞᱟᱠᱪᱟᱨ ᱡᱩᱫᱤ ᱠᱷᱟᱴᱚᱜᱼᱟ, ᱛᱟᱦᱞᱮ ᱫᱷᱚᱨᱚᱢ ᱦᱚᱸ ᱵᱟᱭ ᱴᱤᱠᱟᱹ ᱫᱟᱲᱮᱭᱟᱜᱼᱟ᱾ ᱛᱟᱦᱞᱮ ᱞᱟᱠᱪᱟᱨ ᱡᱩᱫᱤ ᱵᱟᱝ ᱛᱟᱦᱮᱱ ᱠᱷᱟᱱ ᱫᱷᱚᱨᱚᱢ ᱵᱟᱵᱚᱱ ᱫᱚᱦᱚ ᱫᱟᱲᱮᱭᱟᱜᱼᱟ᱾ ᱟᱨ ᱫᱷᱚᱨᱚᱢ ᱡᱩᱫᱤ ᱵᱟᱝ ᱛᱟᱦᱮᱱᱟ, ᱛᱟᱦᱞᱮ ᱚᱱᱟ ᱡᱟᱹᱛᱤ ᱦᱚᱸ ᱵᱟᱝ ᱛᱟᱦᱮᱱᱟ᱾ ᱦᱚᱸᱜᱼᱚᱭ ᱡᱮ, ᱦᱚᱸᱜᱼᱚ ᱱᱚᱝᱠᱟ ᱠᱟᱛᱮ ᱟᱵᱚ ᱱᱤᱛᱚᱜ ᱵᱟᱝ ᱫᱚ ᱱᱚᱣᱟ ᱫᱚ ᱚᱞᱚᱜ ᱯᱟᱲᱦᱟᱣ ᱨᱮᱭᱟᱜ ᱜᱮ ᱠᱷᱟᱹᱛᱤᱨ ᱜᱮ ᱱᱚᱝᱠᱟᱜ ᱠᱟᱱ ᱵᱚᱱ, ᱥᱮ ᱱᱤᱛᱚᱜ ᱫᱚ ᱡᱷᱚᱛᱚ ᱜᱮ ᱵᱮᱥᱛᱚᱛᱟ ᱡᱩᱜᱽ ᱨᱮᱵᱚᱱ ᱵᱚᱥᱚᱵᱟᱥᱮᱫ ᱦᱚᱛᱮᱡ ᱛᱮ ᱥᱮ ᱪᱮᱫ? ᱦᱮᱸ, ᱱᱤᱛᱚᱜ ᱠᱷᱟᱴᱚ ᱤᱫᱤᱜ ᱠᱟᱱᱟ᱾ ᱟᱫᱚ ᱤᱧ ᱫᱩᱧ ᱞᱟᱹᱭᱟ, ᱤᱧ ᱥᱮᱫᱟᱭ ᱠᱷᱚᱱ ᱡᱟᱦᱟᱸᱧ ᱧᱮᱞ ᱟᱹᱜᱩ ᱠᱟᱫᱟ, ᱜᱤᱫᱽᱨᱟᱹ ᱟᱢᱚᱞ ᱠᱷᱚᱱᱟᱜ ᱡᱟᱦᱟᱸᱧ ᱧᱮᱞ ᱟᱹᱜᱩ ᱠᱟᱫᱟ, ᱦᱚᱸᱜᱼᱚᱭ ᱡᱮ ᱢᱚᱬᱮ ᱫᱤᱱ ᱨᱮᱭᱟᱜ ᱥᱚᱨᱦᱟᱭ, ᱥᱮᱨᱮᱧ ᱨᱮᱦᱚᱸ ᱢᱮᱱᱟᱜᱼᱟ, ᱵᱟᱠᱷᱮᱲ ᱨᱮᱦᱚᱸ ᱢᱮᱱᱟᱜᱼᱟ᱾ ᱟᱵᱚ ᱫᱚ ᱦᱟᱱᱮ ᱯᱳᱭᱞᱳ ᱨᱮ ᱵᱟᱹᱧ ᱞᱟᱹᱭ ᱠᱟᱫᱟ, ᱚᱛ ᱡᱟᱱᱟᱢ, ᱫᱷᱩᱲᱤ ᱡᱟᱱᱟᱢ, ᱜᱟᱹᱭ ᱡᱟᱱᱟᱢ, ᱢᱟᱹᱱᱢᱤ ᱡᱟᱱᱟᱢ ᱨᱮᱭᱟᱜ ᱠᱟᱛᱷᱟ᱾ ᱱᱚᱣᱟ ᱥᱚᱨᱦᱟᱭ ᱫᱚ ᱚᱠᱚᱭ ᱦᱚᱸᱛᱚ ᱵᱟᱵᱚᱱ ᱵᱮᱱᱟᱣ ᱠᱟᱫᱟ᱾ ᱱᱚᱣᱟ ᱫᱚ ᱥᱮᱫᱟᱭ ᱠᱷᱚᱱ, ᱡᱮ ᱦᱤᱞᱳᱜ ᱠᱷᱚᱱ ᱜᱮ ᱟᱵᱚ ᱱᱚᱣᱟ ᱥᱟᱱᱛᱟᱲ ᱞᱮᱠᱟᱛᱮᱵᱚᱱ ᱦᱮᱡ ᱠᱟᱱᱟ ᱱᱚᱣᱟ᱾ ᱮᱱᱛᱮᱠᱷᱟᱱ ᱥᱚᱨᱦᱟᱭ ᱨᱮᱱᱟᱜ ᱡᱟᱦᱟᱸ ᱢᱚᱬᱮ ᱥᱤᱧ ᱢᱚᱬᱮ ᱧᱤᱫᱟᱹ, ᱚᱱᱟ ᱛᱟᱭᱚᱢ ᱱᱤᱛ ᱦᱟᱸᱜ ᱟᱵᱚ ᱵᱚᱱ ᱥᱮᱴᱮᱨᱚᱜ ᱠᱟᱱᱟ ᱡᱟᱞᱮ ᱦᱤᱞᱳᱜ᱾ ᱱᱚᱣᱟ ᱡᱟᱞᱮ ᱢᱟᱦᱟ ᱴᱷᱤᱠ ᱚᱠᱟ ᱞᱮᱠᱟ ᱟᱨ ᱱᱚᱣᱟ ᱨᱮᱱᱟᱜ ᱥᱮᱨᱮᱧ ᱴᱷᱤᱠ ᱚᱠᱟ ᱞᱮᱠᱟ ᱦᱩᱭᱩᱜᱼᱟ? ᱟᱫᱚ ᱡᱟᱞᱮ ᱨᱮᱫᱚ ᱟᱹᱰᱤ ᱨᱚᱠᱚᱢ ᱜᱮᱠᱚ ᱥᱮᱨᱮᱧ ᱛᱟᱵᱚᱱᱟ, ᱡᱟᱞᱮ ᱨᱮᱭᱟᱜ ᱥᱮᱨᱮᱧ ᱫᱚ ᱠᱤᱱᱛᱩ ᱢᱮᱱᱟᱜ ᱛᱟᱵᱚᱱᱟ᱾ ᱟᱫᱚ ᱮᱱᱦᱤᱞᱳᱜ ᱡᱟᱞᱮ ᱢᱟᱱᱮ ᱵᱚᱱ ᱵᱩᱡᱽ ᱮᱫᱟ ᱛᱚ, ᱮᱱᱦᱤᱞᱳᱜ ᱫᱚ ᱠᱩᱞᱦᱤ ᱠᱩᱞᱦᱤ ᱛᱮᱠᱚ ᱮᱱᱮᱡᱼᱟ᱾ ᱟᱫᱚᱢ ᱟᱫᱚᱢ ᱟᱛᱳ ᱠᱚᱨᱮ ᱫᱚ ᱧᱮᱞ ᱠᱟᱱᱟ, ᱥᱮ ᱟᱞᱮ ᱟᱛᱳ ᱨᱮ ᱡᱮ ᱦᱤᱞᱳᱜ ᱠᱚ ᱡᱟᱞᱮᱭᱟ, ᱟᱞᱮ ᱫᱚ ᱚᱲᱟᱜ ᱚᱲᱟᱜ ᱠᱚ ᱵᱚᱞᱚᱱᱟ᱾ ᱡᱚᱛᱚ ᱚᱲᱟᱜ ᱚᱲᱟᱜ ᱠᱚ ᱵᱚᱞᱚᱱᱟ᱾ ᱡᱟᱦᱟᱸ ᱜᱮ ᱟᱱᱴᱟᱜ ᱠᱩᱲᱟᱹ ᱠᱚ, ᱯᱤᱴᱷᱟᱹ, ᱰᱩᱸᱵᱩᱜ, ᱠᱷᱟᱹᱡᱟᱹᱲᱤ, ᱛᱟᱵᱮᱱ ᱮᱢᱟ ᱠᱚᱣᱟ ᱠᱚ᱾ ᱟᱨ ᱡᱷᱟᱨ ᱦᱟᱺᱰᱤ ᱥᱟᱨᱮᱡ ᱠᱚ ᱛᱟᱦᱮᱱ ᱠᱷᱟᱱ, ᱡᱟᱦᱟᱸᱭ ᱠᱚᱠᱚ ᱧᱩᱭᱟ, ᱩᱱᱠᱩ ᱠᱚᱦᱚᱸ ᱠᱚ ᱮᱢᱟ ᱠᱚᱣᱟ᱾ ᱦᱚᱸᱜᱼᱚ ᱱᱚᱝᱠᱟ ᱠᱟᱛᱮ ᱡᱟᱞᱮ ᱦᱤᱞᱳᱜ ᱫᱚ, ᱟᱫᱚ ᱡᱟᱞᱮ ᱦᱤᱞᱳᱜ ᱦᱚᱸ ᱚᱱᱠᱟ ᱠᱚ ᱥᱟᱨᱟᱫᱤᱱ ᱠᱩᱞᱦᱤ ᱛᱮ᱾ ᱮᱱ ᱦᱤᱞᱳᱜ ᱫᱚ, ᱡᱟᱞᱮ ᱦᱤᱞᱳᱜ ᱫᱚ ᱥᱚᱨᱦᱟᱭ ᱦᱚᱸᱠᱚ ᱥᱮᱨᱮᱧᱟ, ᱞᱟᱜᱽᱲᱮ ᱦᱚᱸᱠᱚ ᱥᱮᱨᱮᱧᱟ, ᱟᱨ ᱯᱟᱛᱟ ᱦᱚᱸᱠᱚ ᱥᱮᱨᱮᱧ ᱜᱮᱭᱟ ᱮᱱ ᱦᱤᱞᱳᱜ ᱫᱚ᱾ ᱟᱫᱚ ᱦᱚᱸᱜᱼᱚ ᱱᱚᱝᱠᱟ ᱠᱟᱛᱮ ᱡᱟᱞᱮ ᱢᱟᱦᱟ ᱫᱚᱵᱚᱱ ᱢᱟᱱᱟᱣᱟ᱾ ᱮᱠᱟᱞ, ᱱᱚᱣᱟ ᱡᱟᱞᱮ ᱢᱟᱦᱟ ᱦᱤᱞᱳᱜ ᱨᱮᱱᱟᱜ ᱢᱤᱫᱴᱟᱝ ᱥᱮᱨᱮᱧ ᱱᱚᱰᱮ ᱞᱚᱠᱠᱷᱤ ᱵᱟᱹᱵᱩ ᱴᱷᱮᱱ ᱠᱷᱚᱱ ᱟᱸᱡᱚᱢ ᱦᱚᱸ ᱦᱩᱭᱩᱜᱚᱜᱼᱟ, ᱟᱸᱡᱚᱢ ᱟᱵᱚᱱ ᱢᱤᱫᱴᱟᱝ᱾ ᱱᱚᱢᱤᱱᱤ ᱫᱤᱱ ᱫᱚ ᱥᱟᱹᱨᱤ ᱥᱚᱨᱦᱟᱭ ᱨᱩᱱᱩ ᱡᱷᱩᱱᱩ ᱱᱩᱰᱩᱠ ᱵᱚᱞᱚ᱾ ᱱᱚᱢᱤᱱᱤ ᱫᱤᱱ ᱫᱚ ᱥᱟᱹᱨᱤ ᱥᱚᱨᱦᱟᱭ ᱨᱩᱱᱩ ᱡᱷᱩᱱᱩ ᱱᱩᱰᱩᱠ ᱵᱚᱞᱚ᱾ ᱛᱮᱦᱮᱧ ᱫᱚ ᱥᱟᱹᱨᱤ ᱥᱚᱨᱦᱟᱭ ᱱᱩᱰᱩᱠ ᱪᱟᱞᱟᱜ ᱠᱟᱱ, ᱨᱩᱱᱩ ᱡᱷᱩᱱᱩ ᱱᱩᱰᱩᱠ ᱵᱚᱞᱚ᱾ ᱛᱮᱦᱮᱧ ᱫᱚ ᱥᱟᱹᱨᱤ ᱥᱚᱨᱦᱟᱭ ᱩᱰᱩᱠ ᱪᱟᱞᱟᱜ ᱠᱟᱱ᱾ ᱫᱮᱥᱮ ᱫᱮᱥᱮ ᱥᱤᱞᱤ ᱵᱟᱵᱮᱨ, ᱫᱮᱥᱮ ᱫᱮᱥᱮ ᱡᱟᱹᱲᱤ ᱡᱩᱛᱮ, ᱫᱮᱥᱮ ᱫᱮᱥᱮ ᱥᱤᱞᱤ ᱵᱟᱵᱮᱨ, ᱫᱮᱥᱮ ᱫᱮᱥᱮ ᱡᱟᱹᱲᱤ ᱡᱩᱛᱮ᱾ ᱥᱟᱹᱨᱤ ᱥᱚᱦᱨᱟᱭ ᱥᱟᱹᱨᱤ ᱥᱮᱞᱟᱝ ᱛᱚᱞ ᱫᱚᱦᱚᱭᱮ, ᱫᱮᱥᱮ ᱫᱮᱥᱮ ᱡᱟᱹᱲᱤ ᱡᱩᱛᱮ᱾ ᱥᱟᱹᱨᱤ ᱥᱚᱦᱨᱟᱭ ᱥᱟᱹᱨᱤ ᱥᱮᱞᱟᱝ ᱛᱚᱞ ᱫᱚᱦᱚᱭᱮ, ᱫᱮᱥᱮ ᱫᱮᱥᱮ᱾ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ, ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ, ᱫᱟᱫᱚᱱ ᱟᱭᱳ ᱛᱮᱛᱟᱝ ᱠᱤᱫᱤᱧ ᱫᱚ, ᱫᱟᱬᱟ ᱨᱟᱠᱟᱵ ᱫᱟᱬᱟ ᱟᱬᱜᱚ, ᱫᱟᱫᱚᱱ ᱟᱭᱳ ᱛᱮᱛᱟᱝ ᱠᱤᱫᱤᱧ ᱫᱚ᱾ ᱠᱩᱞᱦᱤ ᱨᱮᱜᱮ ᱠᱩᱸᱭ ᱫᱚ ᱵᱤᱞᱤ ᱨᱮᱜᱮ ᱰᱟᱹᱰᱤ ᱫᱚ, ᱠᱩᱞᱦᱤ ᱨᱮᱜᱮ ᱠᱩᱸᱭ ᱫᱚ ᱵᱤᱴᱤ, ᱠᱩᱞᱦᱤ ᱨᱮᱜᱮ ᱰᱟᱹᱰᱤ ᱫᱚ, ᱠᱩᱞᱦᱤ ᱨᱮᱜᱮ ᱫᱟᱜ ᱫᱚ ᱧᱩᱭ ᱢᱮ, ᱠᱩᱞᱦᱤ ᱨᱮᱜᱮ ᱰᱟᱹᱰᱤ ᱫᱚ, ᱠᱩᱞᱦᱤ ᱨᱮᱜᱮ ᱫᱟᱜ ᱫᱚ ᱧᱩᱭ ᱢᱮ᱾ ᱠᱩᱞᱦᱤ ᱫᱟᱜ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ, ᱠᱩᱧ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ, ᱦᱮᱸᱫᱮ ᱴᱩᱠᱩᱡ ᱪᱟᱣᱞᱮ ᱨᱟᱥᱟ ᱫᱟᱜ ᱫᱚᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ, ᱦᱮᱸᱫᱮ ᱴᱩᱠᱩᱡ ᱪᱟᱣᱞᱮ ᱨᱟᱥᱟ ᱫᱟᱜ ᱫᱚᱧ ᱧᱩᱭᱟ᱾ ᱛᱟᱦᱞᱮ ᱱᱚᱣᱟ ᱥᱮᱨᱮᱧ ᱛᱟᱞᱟᱛᱮ ᱵᱟᱰᱟᱭ ᱧᱟᱢᱚᱜᱚᱜ ᱠᱟᱱᱟ ᱡᱮ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ ᱢᱤᱫ ᱞᱮᱛᱟᱲ, ᱚᱱᱟ ᱛᱟᱭᱚᱢ ᱛᱮ ᱫᱟᱜ ᱫᱚ ᱛᱮᱛᱟᱝ ᱜᱮᱭᱟ᱾ ᱟᱫᱚ ᱦᱚᱸᱜᱼᱚᱭ ᱡᱮ ᱥᱟᱱᱟᱢ ᱚᱲᱟᱜ ᱚᱲᱟᱜ ᱵᱚᱞᱚ ᱵᱚᱞᱚ ᱛᱮ ᱵᱚᱞᱚ ᱩᱰᱩᱠ ᱵᱚᱞᱚ ᱩᱰᱩᱠ ᱫᱟᱜ ᱛᱮᱛᱟᱝᱟ, ᱥᱮ ᱤᱱᱟᱹ ᱦᱤᱞᱳᱜ ᱡᱟᱜᱮ ᱥᱟᱨᱮᱡ ᱵᱟᱨᱮᱡ ᱠᱚ ᱢᱮᱱᱟᱜ ᱟᱠᱟᱫ ᱤᱱᱟᱹ ᱠᱚ ᱡᱚᱢ ᱦᱟᱹᱴᱤᱧᱟᱠᱚ, ᱟᱨ ᱱᱤᱝᱠᱟᱹ ᱠᱟᱛᱮ ᱜᱮ ᱡᱟᱞᱮ ᱢᱟᱦᱟ ᱫᱚ ᱪᱟᱵᱟᱜᱼᱟ᱾ ᱢᱮᱱᱠᱷᱟᱱ ᱚᱱᱟ ᱛᱟᱭᱚᱢ ᱮᱠᱫᱚᱢ ᱢᱩᱪᱟᱹᱫ ᱢᱟᱦᱟ ᱨᱮ ᱢᱮᱱᱟᱜ ᱟᱠᱟᱫᱟ ᱦᱟᱸᱜ ᱛᱷᱟᱞᱮ ᱢᱟᱦᱟ, ᱡᱟᱦᱟᱸ ᱜᱚᱢᱠᱮ ᱢᱮᱱ ᱠᱮᱫ ᱛᱷᱟᱞᱮ ᱢᱟᱦᱟ᱾ ᱱᱚᱣᱟ ᱛᱷᱟᱞᱮ ᱢᱟᱦᱟ ᱫᱚ ᱚᱠᱟ ᱞᱮᱠᱟ? ᱦᱮᱸ ᱜᱚᱢᱠᱮ, ᱚᱸᱰᱮ ᱛᱷᱟᱞᱮ ᱢᱟᱦᱟ ᱫᱚ ᱦᱚᱸᱜᱼᱚ ᱱᱚᱝᱠᱟᱱᱟ ᱡᱮ ᱦᱚᱸᱜᱼᱚ ᱱᱚᱝᱠᱟ ᱦᱤᱞᱳᱜ ᱫᱚ ᱢᱟᱱᱟᱣ ᱵᱟᱛᱟᱣ ᱥᱮ ᱧᱮᱞ ᱧᱟᱢᱚᱜᱼᱟ᱾ ᱚᱱᱮ ᱡᱮ ᱟᱵᱚ ᱦᱚᱯᱚᱱ ᱮᱨᱟ, ᱢᱤᱥᱨᱟ, ᱡᱟᱶᱟᱭ ᱜᱚᱢᱠᱮ ᱠᱚᱵᱚᱱ ᱱᱮᱣᱛᱟ ᱟᱠᱟᱫ ᱠᱚᱫᱚ, ᱮᱱᱦᱤᱞᱳᱜ ᱫᱚ ᱩᱱᱠᱩ ᱫᱚ ᱟᱫᱚ ᱵᱤᱫᱟᱹᱭᱚᱜᱼᱟ ᱠᱚ᱾ ᱟᱫᱚ ᱡᱷᱚᱛᱚ ᱚᱲᱟᱜ ᱨᱮᱱ ᱜᱮ ᱯᱮᱲᱟ ᱯᱟᱹᱲᱦᱟᱹ ᱫᱚ ᱮᱱᱦᱤᱞᱳᱜ ᱫᱚ ᱵᱤᱫᱟᱹᱭ ᱠᱚᱣᱟ ᱵᱚᱱ, ᱥᱮ ᱯᱮᱲᱟ ᱦᱚᱸ ᱟᱫᱚ ᱵᱟᱠᱚ ᱛᱟᱦᱮᱸ ᱞᱟᱹᱜᱤᱫᱚᱜᱼᱟ᱾ ᱟᱫᱚ ᱡᱮ ᱡᱟᱨᱟᱜ ᱟᱠᱚ ᱚᱲᱟᱜ ᱠᱚ ᱥᱮᱱᱚᱜᱼᱟ᱾ ᱟᱫᱚ ᱚᱱᱮ ᱩᱱ ᱥᱚᱢᱚᱭ ᱫᱚ ᱦᱚᱸᱜᱼᱚ ᱱᱚᱝᱠᱟᱱᱟᱜ ᱚᱸᱰᱮᱱᱟᱜ ᱪᱤᱛᱟᱹᱨ ᱵᱟᱝ ᱧᱮᱞ ᱞᱮᱠᱷᱟᱱ ᱞᱟᱹᱭ ᱛᱮᱫᱚ ᱵᱟᱝ ᱢᱩᱪᱟᱹᱫᱚᱜᱼᱟ᱾ ᱦᱮᱸ, ᱚᱱᱟ ᱟᱛᱳ ᱨᱮᱱ ᱠᱩᱲᱤ ᱜᱤᱫᱽᱨᱟᱹ ᱮᱴᱟᱜ ᱮᱴᱟᱜ ᱟᱛᱳ ᱨᱮᱵᱚᱱ ᱮᱢ ᱠᱟᱫ ᱠᱚᱣᱟ᱾ ᱟᱫᱚ ᱦᱚᱸᱜᱼᱚᱭ ᱡᱮ ᱠᱚ ᱧᱟᱯᱟᱢ ᱠᱮᱫ ᱠᱚᱫᱚ ᱵᱚᱱ ᱚᱱᱟ ᱦᱟᱹᱛᱤ ᱞᱮᱠᱟᱱᱟᱜ ᱥᱚᱨᱦᱟᱭ ᱞᱟᱥᱟᱲᱦᱮᱫ ᱛᱮ, ᱟᱫᱚ ᱦᱚᱸᱜᱼᱚ ᱱᱚᱣᱟ ᱥᱚᱨᱦᱟᱭ ᱞᱟᱹᱭ ᱫᱚ ᱚᱱᱟ ᱛᱮᱜᱮ ᱛᱚᱧ ᱞᱟᱹᱭ ᱠᱟᱫᱟ ᱮᱱᱟᱱ ᱨᱮ, ᱥᱚᱨᱦᱟᱭ ᱨᱮᱭᱟᱜ ᱠᱟᱛᱷᱟ ᱛᱮᱫ ᱫᱚ ᱞᱟᱹᱭᱛᱮ ᱦᱩᱰᱤᱧ ᱨᱮᱦᱚᱸ, ᱠᱤᱱᱛᱩ ᱚᱱᱟᱨᱮ ᱡᱩᱫᱤ ᱪᱤᱛᱟᱹᱨ ᱞᱮᱠᱟ ᱩᱫᱩᱜ ᱜᱟᱱ ᱠᱚᱜᱼᱟ, ᱛᱟᱦᱚᱞᱮ ᱡᱟᱹᱱᱤᱡ ᱠᱷᱟᱱ ᱚᱱᱟ ᱦᱟᱹᱛᱤ ᱠᱷᱚᱱᱟᱜ ᱦᱚᱸ ᱡᱟᱹᱱᱤᱡ ᱠᱷᱟᱱ ᱢᱟᱨᱟᱝᱟ᱾ ᱦᱮᱸ, ᱦᱚᱸᱜᱼᱚ ᱱᱚᱝᱠᱟ ᱚᱱᱮ 5 ᱫᱤᱱ ᱨᱮᱭᱟᱜ ᱥᱚᱨᱦᱟᱭ᱾ ᱟᱫᱚ ᱛᱮᱦᱮᱧ ᱫᱚ 4 ᱫᱤᱱ ᱵᱚᱱ ᱯᱟᱨᱚᱢ ᱟᱠᱟᱫᱟ, ᱩᱢ ᱠᱟᱱᱟ ᱵᱚᱱ, ᱵᱚᱸᱜᱟ ᱠᱟᱱᱟ ᱵᱚᱱ, ᱥᱟᱹᱨᱫᱤ ᱠᱷᱩᱱᱴᱟᱹᱣ ᱠᱟᱱᱟ ᱵᱚᱱ, ᱡᱟᱞᱮ ᱠᱮᱫᱟ ᱵᱚᱱ᱾ ᱱᱤᱛᱚᱜ ᱫᱚ ᱡᱟᱞᱮ ᱫᱚᱥᱟᱨ ᱦᱤᱞᱳᱜ ᱨᱚᱲ ᱛᱮᱫ ᱫᱚ ᱛᱷᱟᱞᱮ᱾ ᱟᱫᱚ ᱛᱷᱟᱞᱮ ᱠᱟᱛᱷᱟ ᱫᱚ ᱦᱚᱸᱜᱼᱚ ᱱᱚᱝᱠᱟ ᱠᱟᱱᱟ, ᱚᱱᱮ ᱡᱮᱵᱚᱱ ᱵᱤᱫᱟᱹᱭᱮᱫ ᱠᱚᱫᱚ ᱡᱷᱚᱛᱚ, ᱦᱮᱸ, ᱟᱵᱚ ᱫᱚᱠᱚ ᱵᱟᱹᱜᱤ ᱦᱚᱴᱚ ᱟᱵᱚᱱ ᱠᱟᱱᱟ᱾ ᱚᱱᱮ ᱡᱮ ᱯᱩᱱᱭᱟ ᱫᱤᱱ ᱪᱮᱫ ᱞᱮᱠᱟ ᱠᱟᱛᱮ ᱵᱚᱱ ᱯᱟᱨᱚᱢ ᱟᱠᱟᱫᱟ, ᱚᱱᱮ ᱩᱱ ᱥᱚᱢᱚᱭ ᱫᱚ ᱫᱩᱠ ᱦᱚᱸᱵᱚᱱ ᱦᱤᱲᱤᱧ ᱟᱠᱟᱫᱟ, ᱟᱱᱟᱴ ᱦᱚᱸᱵᱚᱱ ᱦᱤᱲᱤᱧ ᱟᱠᱟᱫᱟ, ᱦᱟᱨᱠᱮᱛ ᱦᱚᱸᱵᱚᱱ ᱦᱤᱲᱤᱧ ᱟᱠᱟᱫᱟ᱾ ᱚᱸᱰᱮ ᱡᱮᱵᱚᱱ ᱛᱟᱦᱮᱸ ᱞᱮᱱᱟ ᱡᱷᱚᱛᱚ ᱵᱚᱭᱦᱟ ᱢᱤᱥᱨᱟ ᱡᱟᱶᱟᱭ ᱜᱚᱢᱠᱮ ᱟᱛᱮ ᱚᱱᱮ ᱟᱱᱮᱡ ᱫᱷᱟᱱᱮᱡ ᱡᱚᱢ ᱧᱩ ᱡᱟᱦᱟᱸ ᱵᱚᱱ ᱛᱮᱭᱟᱨ ᱞᱮᱫ ᱫᱚ, ᱟᱫᱚ ᱚᱱᱟ ᱨᱮᱭᱟᱜ ᱢᱩᱪᱟᱹᱫ ᱢᱟᱦᱟ, ᱟᱫᱚ ᱢᱟ ᱯᱤᱴᱷᱟᱹ ᱠᱚᱦᱚᱸ ᱪᱟᱵᱟ ᱟᱠᱟᱱ, ᱦᱮᱸ, ᱡᱤᱞ ᱠᱚᱦᱚᱸ ᱡᱟᱹᱱᱤᱡ ᱠᱷᱟᱱ ᱪᱟᱵᱟᱭᱮᱱᱟ᱾ ᱦᱮᱸ, ᱦᱚᱸᱜᱼᱚ ᱱᱚᱝᱠᱟ ᱢᱩᱪᱟᱹᱫ ᱦᱤᱞᱳᱜ᱾ ᱟᱫᱚ ᱚᱱᱮ ᱩᱱ ᱥᱚᱢᱚᱭ ᱩᱱᱠᱩ ᱟᱵᱚᱨᱮᱱ ᱦᱚᱯᱚᱱ ᱮᱨᱟ ᱥᱮ ᱢᱤᱥᱨᱟ ᱥᱮ ᱚᱲᱟᱜ ᱨᱮᱱ, ᱚᱲᱟᱜ ᱟᱛᱳ ᱠᱚᱨᱮ ᱠᱟᱹᱴᱤᱡ ᱵᱚᱭᱚᱥᱠᱚ ᱦᱚᱲ ᱫᱚᱠᱚ ᱛᱟᱦᱮᱱ ᱜᱮᱛᱟ ᱵᱚᱱᱟ᱾ ᱚᱱᱮ ᱩᱱ ᱥᱚᱢᱚᱭ ᱚᱱᱮ ᱯᱮᱲᱟ ᱵᱤᱫᱟᱹᱭᱚᱜ ᱚᱠᱛᱚ ᱵᱟᱝ ᱨᱮᱦᱚᱸ, ᱮᱱᱦᱤᱞᱳᱜ ᱚᱱᱮ ᱠᱮᱣ ᱫᱚ ᱠᱩᱞᱦᱤ ᱯᱤᱸᱰᱟᱹ ᱠᱚᱨᱮ ᱠᱚ ᱫᱩᱲᱩᱵ ᱟᱠᱟᱱᱟ, ᱠᱮᱣ ᱫᱚᱠᱚ ᱱᱚᱝᱠᱟ ᱠᱚ ᱛᱷᱩᱛᱤ ᱡᱚᱝ ᱠᱟᱱᱟ, ᱦᱮᱸ ᱵᱟᱹᱵᱩ, ᱥᱮ ᱦᱮᱸ ᱜᱚᱜᱚ, ᱟᱯᱮ ᱴᱷᱮᱡ ᱥᱟᱨᱮᱡ ᱢᱟᱨᱮᱡ ᱦᱮᱱᱟᱜ ᱜᱮᱭᱟ ᱥᱮ ᱪᱮᱛᱟ? ᱮᱱ ᱦᱤᱞᱳᱜ ᱫᱚ ᱟᱹᱰᱤ ᱨᱟᱹᱥᱠᱟᱹ ᱛᱮ ᱯᱮᱲᱟ ᱠᱚᱠᱚ ᱪᱟᱞᱟᱜ ᱠᱟᱱᱟ, ᱨᱟᱹᱥᱠᱟᱹ ᱦᱚᱸᱠᱚ ᱨᱟᱹᱥᱠᱟᱹᱭᱟ᱾ ᱟᱨ ᱫᱩᱠ ᱫᱚ ᱵᱮᱥᱤ ᱡᱟᱦᱟᱸᱭ ᱜᱚᱜᱚ ᱨᱮᱱ ᱠᱩᱲᱤ ᱜᱤᱫᱽᱨᱟᱹᱭ ᱵᱤᱫᱟᱹᱭᱚᱜᱼᱟ, ᱦᱮᱸ, ᱩᱱᱠᱩ ᱠᱚᱫᱚ ᱠᱟᱹᱴᱤᱡ ᱢᱩᱞᱤᱱᱚᱜᱼᱟ ᱠᱚ᱾ ᱟᱫᱚ ᱚᱱᱮ ᱩᱱ ᱥᱚᱢᱚᱭ ᱚᱱᱟ ᱚᱠᱛᱚ ᱨᱮ ᱡᱟᱦᱟᱸ ᱞᱮᱠᱟ ᱠᱚ ᱥᱮᱨᱮᱧ ᱟᱠᱟᱫ ᱫᱚ, ᱚᱱᱮ ᱩᱱ ᱢᱟᱨᱟᱝ ᱦᱟᱹᱛᱤ ᱞᱮᱠᱟᱱᱤᱡ ᱥᱚᱨᱦᱟᱭ, ᱪᱮᱫ ᱞᱮᱠᱟ ᱚᱱᱮ ᱡᱮ 5 ᱫᱤᱱᱮ ᱛᱟᱦᱮᱸ, 4 ᱫᱤᱱ ᱫᱚᱭ ᱛᱟᱦᱮᱸ ᱞᱮᱱᱟ, 5 ᱫᱤᱱ ᱦᱤᱞᱳᱜ ᱡᱮ ᱪᱟᱞᱟᱜ ᱠᱟᱱᱟᱭ, ᱮᱠᱟᱞᱛᱮ ᱪᱟᱞᱟᱣ ᱩᱛᱟᱹᱨᱚᱜ ᱠᱟᱱᱟᱭ᱾ ᱟᱨᱚ ᱟᱫᱚ ᱱᱚᱝᱠᱟ ᱠᱚ ᱞᱟᱹᱭ ᱠᱟᱫᱟ, ᱴᱷᱤᱠ ᱨᱟᱜ ᱦᱚᱢᱚᱨ ᱦᱚᱸ ᱞᱟᱹᱭ ᱵᱟᱝ ᱜᱟᱱᱚᱜᱼᱟ, ᱟᱨ ᱫᱚᱢᱮ ᱨᱟᱹᱥᱠᱟᱹ ᱦᱚᱸ ᱵᱟᱝ ᱜᱟᱱᱚᱜᱼᱟ᱾ ᱴᱷᱤᱠ ᱚᱱᱟ ᱛᱟᱞᱟᱢᱟᱞᱟ ᱨᱮᱭᱟᱜ ᱡᱟᱦᱟᱸ ᱩᱭᱦᱟᱹᱨ ᱵᱷᱟᱵᱽᱱᱟ, ᱦᱚᱸᱜᱼᱚ ᱱᱚᱝᱠᱟ ᱠᱟᱛᱮ ᱚᱱᱟ ᱫᱚ ᱟᱠᱷᱲᱟ ᱠᱚᱨᱮ ᱦᱚᱸᱠᱚ ᱥᱮᱨᱮᱧ ᱟᱠᱟᱫ ᱜᱮ, ᱥᱚᱨᱦᱟᱭ, ᱛᱮᱦᱮᱧ ᱥᱚᱨᱦᱟᱭ ᱯᱟᱨᱚᱢᱮᱱᱟ, ᱟᱨᱦᱚᱸ ᱥᱮᱭ ᱠᱟᱞᱚᱢ ᱟᱨᱦᱚᱸ ᱱᱚᱝᱠᱟᱱ ᱫᱤᱱ ᱥᱮᱴᱮᱨᱚᱜᱼᱟ᱾ ᱚᱠᱚᱭ ᱠᱚᱫᱚ ᱡᱮᱣᱮᱫ ᱵᱚᱱ ᱛᱟᱦᱮᱱᱟ ᱥᱮ ᱵᱟᱝ, ᱦᱮᱸ, ᱚᱠᱚᱭ ᱠᱚᱫᱚ ᱵᱚᱱ ᱜᱩᱨ ᱞᱟᱦᱟᱜᱼᱟ, ᱚᱠᱚᱭ ᱠᱚᱫᱚ ᱟᱨᱦᱚᱸ ᱥᱚᱨᱦᱟᱭ ᱵᱚᱱ ᱛᱤᱭᱳᱜ ᱫᱟᱲᱮᱭᱟᱜᱼᱟ ᱥᱮ ᱵᱟᱝ, ᱦᱮᱸ, ᱦᱚᱸᱜᱼᱚ ᱱᱚᱝᱠᱟᱱᱟᱜ ᱠᱟᱛᱷᱟ ᱛᱟᱞᱟᱨᱮ ᱟᱫᱚ ᱦᱚᱸᱜᱼᱚ ᱱᱚᱝᱠᱟ ᱜᱮᱠᱚ ᱥᱮᱨᱮᱧᱟ᱾ ᱚᱱᱟ ᱥᱮᱨᱮᱧ ᱫᱚ ᱞᱚᱠᱠᱷᱤ ᱜᱚᱢᱠᱮ ᱜᱤᱧ ᱱᱮᱦᱚᱨᱟᱭ ᱠᱟᱱᱟ, ᱥᱮᱨᱮᱧ ᱠᱟᱛᱮ ᱠᱟᱹᱴᱤᱡ ᱮ ᱟᱸᱡᱚᱢᱟ᱾ ᱩᱱᱤ ᱥᱚᱨᱦᱟᱭ ᱚᱠᱟ ᱞᱮᱠᱟ ᱠᱟᱛᱮ ᱠᱚ ᱫᱚᱦᱚ ᱨᱮᱭᱟᱜ ᱠᱚ ᱪᱮᱥᱴᱟᱭᱮᱫᱟ, ᱡᱮ ᱥᱚᱨᱦᱟᱭ ᱫᱚ ᱟᱨᱦᱚᱸ ᱵᱚᱱ ᱫᱚᱦᱚ ᱫᱟᱲᱮᱭᱟᱭ ᱠᱷᱟᱱ, ᱱᱚᱝᱠᱟ ᱜᱮ ᱟᱨᱦᱚᱸ ᱟᱱᱮᱡ ᱫᱷᱟᱱᱮᱡ ᱨᱟᱹᱥᱠᱟᱹ ᱵᱚᱱ ᱧᱟᱢ ᱠᱮᱭᱟ᱾ ᱟᱫᱚ ᱚᱱᱟ ᱠᱟᱛᱷᱟ ᱜᱮ ᱥᱮᱨᱮᱧ ᱨᱟᱦᱟᱛᱮ ᱞᱚᱠᱠᱷᱤ ᱵᱟᱹᱵᱩ ᱞᱟᱹᱭ ᱟᱸᱡᱚᱢ ᱟᱵᱚᱱ ᱠᱟᱱᱟᱭ᱾ ᱥᱚᱦᱨᱟᱭ ᱫᱟᱨᱟᱭ ᱠᱟᱱ ᱨᱮᱫᱚᱧ ᱵᱟᱰᱟᱭ ᱞᱮᱫᱟ ᱫᱟᱹᱭᱱᱟ, ᱥᱚᱦᱨᱟᱭ ᱫᱟᱨᱟᱭ ᱠᱟᱱ ᱨᱮᱫᱚᱧ ᱵᱟᱰᱟᱭ ᱞᱮᱫᱟ ᱫᱟᱹᱭᱱᱟ, ᱥᱚᱦᱨᱟᱭ ᱪᱟᱞᱟᱜ ᱠᱟᱱ ᱨᱮᱫᱚ ᱵᱟᱪᱚᱧ ᱵᱟᱰᱟᱭ ᱞᱮᱫ, ᱵᱟᱰᱟᱭ ᱞᱮᱫᱟᱹᱧ ᱫᱟᱹᱭᱱᱟ, ᱥᱚᱦᱨᱟᱭ ᱪᱟᱞᱟᱜ ᱠᱟᱱ ᱨᱮᱫᱚ ᱵᱟᱪᱚᱧ ᱵᱟᱰᱟᱭ ᱞᱮᱫ᱾ ᱫᱮᱥᱮ ᱫᱮᱥᱮ ᱡᱟᱹᱲᱤ ᱡᱩᱛᱮ, ᱫᱮᱥᱮ ᱫᱮᱥᱮ ᱥᱤᱞᱤ ᱵᱟᱵᱮᱨ, ᱫᱮᱥᱮ ᱫᱮᱥᱮ ᱡᱟᱹᱲᱤ ᱡᱩᱛᱮ, ᱫᱮᱥᱮ ᱫᱮᱥᱮ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱚᱞᱟᱝ ᱛᱚᱞ ᱫᱚᱦᱚᱭᱮ᱾ ᱫᱮᱥᱮ ᱫᱮᱥᱮ ᱡᱟᱹᱲᱤ ᱡᱩᱛᱮ, ᱦᱟᱹᱛᱤ ᱞᱮᱠᱟᱱ ᱥᱚᱨᱦᱟᱭ ᱫᱚᱞᱟᱝ ᱛᱚᱞ ᱫᱚᱦᱚᱭᱮ᱾ ᱛᱤ ᱡᱩᱫᱤ ᱛᱟᱦᱮᱱ ᱛᱟᱭ ᱠᱷᱟᱱ, ᱡᱟᱸᱜᱟ ᱡᱩᱫᱤ ᱛᱟᱦᱮᱱ ᱛᱟᱭ ᱠᱷᱟᱱ, ᱛᱤ ᱡᱩᱫᱤ ᱛᱟᱦᱮᱱ ᱛᱟᱭ ᱠᱷᱟᱱ, ᱡᱟᱸᱜᱟ ᱡᱩᱫᱤ ᱛᱟᱦᱮᱱ ᱛᱟᱭ ᱠᱷᱟᱱ, ᱦᱟᱹᱛᱤ ᱞᱮᱠᱟᱱ ᱥᱚᱨᱦᱟᱭ ᱫᱚᱭ ᱞᱟᱝ ᱛᱚᱞ ᱫᱚᱦᱚ ᱠᱮ᱾ ᱡᱟᱸᱜᱟ ᱡᱩᱫᱤ ᱛᱟᱦᱮᱸ ᱞᱮᱱ ᱛᱟᱭ, ᱦᱟᱹᱛᱤ ᱞᱮᱠᱟᱱ ᱥᱚᱨᱦᱟᱭ ᱫᱚᱭ ᱞᱟᱝ ᱛᱚᱞ ᱫᱚᱦᱚ ᱠᱮ᱾ ᱡᱟᱸᱜᱟ ᱡᱩᱫᱤ ᱛᱟᱦᱮᱸ ᱞᱮᱱ ᱛᱟᱭ, ᱦᱟᱹᱛᱤ ᱞᱮᱠᱟᱱ ᱥᱚᱨᱦᱟᱭ ᱫᱚᱭ ᱞᱟᱝ ᱛᱚᱞ ᱫᱚᱦᱚ ᱠᱮ᱾ ᱮᱱᱛᱮᱠᱷᱟᱱ ᱦᱟᱹᱛᱤ ᱞᱮᱠᱟᱱ ᱥᱚᱨᱦᱟᱭ ᱢᱮᱱᱫᱚ ᱢᱚᱬᱮ ᱥᱤᱧ ᱢᱚᱬᱮ ᱧᱤᱫᱟᱹ ᱦᱚᱸᱜᱼᱚᱭ ᱡᱮ ᱮᱱᱮᱡ ᱥᱮᱨᱮᱧ ᱛᱟᱞᱟᱛᱮ, ᱨᱟᱹᱥᱠᱟᱹ ᱛᱟᱞᱟᱛᱮ ᱯᱟᱨᱚᱢᱮᱱ ᱫᱚ, ᱵᱚᱭᱦᱟ ᱠᱩᱲᱤ ᱡᱟᱦᱟᱸ ᱨᱮᱠᱤᱱ ᱨᱚᱯᱚᱲ ᱠᱟᱱ ᱫᱚ, ᱟᱭᱢᱟ ᱫᱤᱱ ᱛᱟᱭᱚᱢ ᱧᱟᱯᱟᱢ, ᱵᱚᱭᱦᱟ ᱠᱩᱲᱤᱭᱟᱜ ᱱᱚᱣᱟ ᱨᱚᱯᱚᱲ, ᱵᱚᱭᱦᱟ ᱥᱟᱞᱟᱜ ᱢᱚᱱᱮᱨ ᱠᱟᱛᱷᱟ ᱮᱯᱮᱢ ᱪᱟᱯᱟᱞ, ᱱᱚᱣᱟ ᱥᱟᱱᱟᱢᱟᱜ ᱜᱮ ᱱᱚᱣᱟ ᱥᱚᱨᱦᱟᱭ ᱯᱚᱨᱚᱵᱽ ᱨᱮ ᱦᱩᱭᱩᱜᱚᱜᱼᱟ᱾ ᱥᱮᱨᱮᱧ ᱛᱟᱞᱟᱛᱮ ᱠᱟᱛᱷᱟ ᱮᱯᱮᱢ ᱪᱟᱯᱟᱞᱚᱜᱼᱟ᱾ ᱟᱯᱱᱟᱨᱟᱜ ᱢᱚᱱᱮ ᱨᱮᱱᱟᱜ ᱫᱩᱠ ᱨᱟᱹᱥᱠᱟᱹ ᱥᱟᱱᱟᱢᱟᱜ ᱜᱮ ᱱᱚᱣᱟ ᱥᱮᱨᱮᱧ ᱛᱟᱞᱟᱛᱮ ᱮᱠᱫᱚᱢ ᱥᱚᱫᱚᱨᱚᱜᱼᱟ᱾ ᱟᱨ ᱱᱚᱝᱠᱟ ᱠᱟᱛᱮᱫ ᱜᱮ ᱢᱚᱬᱮ ᱥᱤᱧ ᱢᱚᱬᱮ ᱧᱤᱫᱟᱹ ᱯᱟᱨᱚᱢᱚᱜᱼᱟ᱾ ᱢᱮᱱᱠᱷᱟᱱ ᱯᱟᱨᱚᱢ ᱠᱟᱛᱮᱫ ᱦᱚᱸ ᱚᱠᱟ ᱴᱷᱮᱱ ᱪᱚᱝ ᱢᱚᱱᱮ ᱦᱩᱭᱩᱜᱚᱜᱼᱟ ᱡᱮ ᱵᱟᱝᱟ, ᱟᱨ ᱵᱟᱨ ᱯᱮ ᱫᱤᱱ ᱛᱟᱦᱮᱸ ᱞᱮᱱᱠᱷᱟᱱ ᱯᱟᱞᱮᱱ ᱟᱨᱦᱚᱸ ᱵᱷᱟᱜᱮ ᱠᱚᱜᱼᱟ᱾ ᱚᱱᱟ ᱞᱮᱠᱟ ᱨᱮᱜᱮ ᱱᱚᱣᱟ ᱵᱚᱭᱦᱟ ᱠᱩᱲᱤᱭᱟᱜ ᱱᱚᱣᱟ ᱥᱮᱨᱮᱧ ᱨᱮ ᱢᱩᱪᱟᱹᱫ ᱨᱮᱠᱤᱱ ᱢᱮᱢᱮᱱ ᱠᱟᱱᱟ ᱡᱮ, "ᱫᱮᱥᱮ ᱫᱟᱹᱭᱱᱟ ᱡᱟᱹᱲᱤ ᱡᱚᱛᱮ, ᱫᱮᱥᱮ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭ ᱞᱟᱝ ᱛᱚᱞ ᱫᱚᱦᱚᱭᱮ᱾" ᱮᱱᱛᱮᱠᱷᱟᱱ ᱩᱱᱟᱹᱜ ᱢᱟᱨᱟᱝ ᱥᱚᱨᱦᱟᱭ ᱮ ᱯᱟᱨᱚᱢ ᱪᱟᱞᱟᱜ ᱠᱟᱱᱟᱭ, ᱵᱟᱰᱟᱭᱟᱠᱚ ᱡᱮ ᱵᱟᱭ ᱟᱴᱚᱠᱚᱜᱼᱟ, ᱮᱱ ᱨᱮᱦᱚᱸ ᱢᱤᱫᱴᱟᱝ ᱟᱴᱚᱠ ᱫᱚᱦᱚ ᱨᱮᱱᱟᱜ ᱢᱤᱫᱴᱟᱝ ᱠᱩᱨᱩᱢᱩᱴᱩ, ᱡᱮ ᱛᱤ ᱡᱟᱸᱜᱟ ᱡᱩᱫᱤ ᱛᱟᱦᱮᱸ ᱠᱚᱜ ᱛᱟᱭᱟ, ᱛᱚᱞ ᱠᱟᱛᱮᱫ ᱠᱚ ᱫᱚᱦᱚ ᱠᱮᱭᱟ, ᱦᱟᱹᱛᱤ ᱞᱮᱠᱟᱱ ᱥᱚᱨᱦᱟᱭ ᱛᱚᱞ ᱠᱟᱛᱮᱫ ᱠᱤᱱ ᱫᱚᱦᱚ ᱠᱮᱭᱟ᱾ ᱮᱸᱰᱮᱠᱷᱟᱱ ᱱᱚᱣᱟ ᱟᱹᱭᱠᱟᱹᱣ ᱠᱷᱚᱱᱟᱜ ᱜᱮ ᱵᱩᱡᱽ ᱧᱟᱢᱚᱜᱚᱜ ᱠᱟᱱᱟ ᱥᱚᱨᱦᱟᱭ ᱯᱚᱨᱚᱵᱽ ᱨᱮ ᱛᱤᱱᱟᱹᱜ ᱢᱟᱨᱟᱝ ᱢᱤᱫᱴᱟᱝ ᱨᱟᱹᱥᱠᱟᱹ ᱨᱮᱱᱟᱜ ᱠᱟᱱᱟ, ᱥᱮ ᱥᱟᱱᱛᱟᱲᱟᱜ ᱛᱤᱱᱟᱹᱜ ᱢᱟᱨᱟᱝ ᱢᱤᱫᱴᱟᱝ ᱜᱚᱨᱚᱵᱽ ᱠᱟᱱᱟ᱾ ᱟᱨ ᱱᱤᱝᱠᱟᱹ ᱠᱟᱛᱮᱫ ᱜᱮ ᱢᱚᱬᱮ ᱥᱤᱧ ᱢᱚᱬᱮ ᱧᱤᱫᱟᱹ ᱯᱟᱨᱚᱢ ᱪᱟᱞᱟᱜᱼᱟ᱾ ᱟᱨ ᱛᱤᱦᱤᱧᱟᱜ ᱱᱚᱣᱟ ᱡᱟᱦᱟᱸ ᱛᱷᱩᱛᱤ ᱵᱚᱱ ᱫᱚᱦᱚ ᱟᱠᱟᱫ ᱛᱟᱦᱮᱸᱫ ᱥᱚᱨᱦᱟᱭ ᱵᱟᱵᱚᱫ ᱛᱮ, ᱱᱚᱣᱟ ᱛᱷᱩᱛᱤ ᱱᱚᱰᱮ ᱜᱮ ᱢᱩᱪᱟᱹᱫ ᱦᱩᱭᱩᱜᱼᱟ᱾ ᱟᱨ ᱟᱵᱚᱨᱮᱱ ᱯᱮᱲᱟ ᱞᱮᱠᱟᱛᱮ ᱡᱟᱦᱟᱸᱭ ᱠᱤᱱ ᱛᱟᱦᱮᱸ ᱠᱟᱱ ᱛᱟᱦᱮᱸᱫ, ᱵᱟᱱᱟᱨ ᱜᱚᱢᱠᱮ ᱜᱮ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱱᱛᱟᱲᱤ ᱯᱟᱦᱴᱟ ᱥᱮᱫ ᱠᱷᱚᱱ᱾ ᱟᱨ ᱱᱤᱝᱠᱟᱹ ᱜᱮ ᱴᱨᱟᱭᱤᱵᱽ ᱴᱤᱵᱷᱤ ᱥᱟᱱᱛᱟᱲᱤ ᱨᱮᱱᱟᱜ ᱟᱨᱦᱚᱸ ᱮᱴᱟᱜ ᱵᱷᱤᱰᱤᱭᱳ ᱠᱚ ᱧᱮᱞ ᱞᱟᱹᱜᱤᱫ ᱛᱮ ᱮᱠᱫᱚᱢ ᱧᱮᱞ ᱟᱠᱟᱱ ᱛᱟᱦᱮᱱ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱲᱤ᱾ ᱡᱚᱦᱟᱨ᱾